ᱡᱚᱦᱟᱨ, ᱤᱧ ᱠᱟᱹᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱱᱤᱛ ᱵᱚᱱ ᱧᱮᱞ ᱮᱫᱟ ᱫᱷᱟᱹᱨᱛᱤ ᱨᱮᱱᱟᱜ ᱠᱷᱚᱵᱚᱨ, ᱜᱞᱳᱵᱟᱞ ᱟᱯᱰᱮᱴ᱾ ᱯᱳᱭᱞᱳ ᱨᱮᱵᱚᱱ ᱧᱮᱞ ᱞᱮᱜᱮ ᱵᱤᱫᱮᱥ ᱨᱮᱱᱟᱜ ᱠᱷᱚᱵᱚᱨ᱾ ᱤᱱᱰᱤᱭᱟ ᱨᱮᱱ ᱮᱠᱥᱴᱟᱨᱱᱟᱞ ᱮᱯᱷᱮᱭᱟᱨᱥ ᱢᱤᱱᱤᱥᱴᱟᱨ ᱢᱮᱱᱫᱚ ᱵᱤᱫᱮᱥ ᱢᱚᱱᱛᱨᱤ ᱮᱥ ᱡᱚᱭᱥᱚᱝᱠᱚᱨ ᱤᱥᱨᱟᱭᱮᱞ ᱨᱮᱱ ᱯᱨᱟᱭᱤᱢ ᱢᱤᱱᱤᱥᱴᱟᱨ ᱱᱟᱯᱛᱟᱞᱤ ᱵᱮᱱᱮᱴ ᱥᱟᱞᱟᱜ ᱧᱟᱯᱟᱢ ᱞᱮᱱᱟᱭ ᱡᱮᱨᱩᱥᱟᱞᱮᱢ ᱨᱮ᱾ ᱚᱱᱟ ᱢᱤᱫᱩᱱ ᱨᱮ ᱵᱮᱱᱮᱴ ᱤᱥᱨᱟᱭᱮᱞ ᱨᱮᱱ ᱦᱚᱲ ᱦᱩᱭ ᱠᱟᱛᱮ ᱞᱟᱹᱭ ᱞᱮᱫᱟᱭ, ᱟᱠᱚ ᱫᱚ ᱤᱱᱰᱤᱭᱟ ᱫᱤᱥᱚᱢ ᱠᱚ ᱫᱩᱞᱟᱹᱲᱟᱜᱼᱟ᱾ ᱟᱨᱦᱚᱸᱭ ᱞᱟᱹᱭ ᱟᱠᱟᱫᱟ, ᱤᱱᱰᱤᱭᱟ ᱫᱚ ᱟᱹᱰᱤ ᱵᱷᱟᱜᱮ ᱜᱟᱛᱮ ᱠᱚ ᱢᱚᱱᱮ ᱠᱚᱣᱟ ᱟᱨ ᱤᱱᱰᱤᱭᱟ ᱫᱤᱥᱚᱢ ᱥᱟᱞᱟᱜ ᱟᱨᱦᱚᱸ ᱟᱭᱢᱟ ᱯᱷᱤᱞᱰ ᱨᱮ ᱢᱤᱫ ᱥᱟᱶᱛᱮ ᱠᱚ ᱠᱟᱹᱢᱤ ᱤᱫᱤᱭᱟ᱾ ᱤᱥᱨᱟᱭᱮᱞ ᱥᱟᱞᱟᱜ ᱥᱟᱹᱜᱟᱹᱭ ᱤᱫᱤ ᱠᱟᱛᱮ ᱤᱱᱰᱤᱭᱟᱣᱟᱜ ᱥᱮᱱᱴᱤᱢᱮᱱᱴ ᱟᱨ ᱤᱱᱴᱟᱨᱮᱥᱴ ᱟᱹᱰᱤ ᱠᱮᱴᱮᱡ ᱜᱮᱭᱟ ᱢᱮᱱᱛᱮ ᱞᱟᱹᱭ ᱟᱠᱟᱫᱟᱭ ᱤᱱᱰᱤᱭᱟ ᱨᱮᱱ ᱮᱠᱥᱴᱟᱨᱱᱟᱞ ᱮᱯᱷᱮᱭᱟᱨᱥ ᱢᱤᱱᱤᱥᱴᱟᱨ ᱮᱥ ᱡᱚᱭᱥᱚᱝᱠᱚᱨ᱾ Speak on behalf of Israelis. We love India. So it's sort of a consensus in Israel. We view India as a huge friend, the Indian people. We're looking forward to expanding the relationship in all fields, in all dimensions, and looking forward to a very productive meeting. We are today, I think, at a very important stage of our relationship because things have gone very well for us. That's right. But it has opened up a whole lot of possibilities. So I think the challenge is how to work to take our relationship to the next highest level. And I can only tell you that the sentiment and the interest in India in our ties with Israel is ᱱᱤᱛ ᱤᱱᱰᱤᱭᱟᱱ ᱮᱢᱵᱟᱥᱮᱰᱚᱨ ᱢᱮᱱᱟᱭᱟ ᱥᱚᱧᱡᱤᱵ ᱠᱩᱢᱟᱨ ᱥᱤᱝᱞᱟ, ᱛᱮᱞ ᱟᱵᱤᱵ, ᱤᱥᱨᱟᱭᱮᱞ ᱨᱮ ᱢᱮᱱᱟᱭᱟ᱾ ᱩᱱᱤ ᱤᱱᱰᱤᱭᱟᱱ ᱮᱢᱵᱟᱥᱮᱰᱚᱨ ᱠᱟᱱᱟᱭ᱾ ᱟᱨ ᱱᱟᱣᱩᱞ ᱜᱤᱞᱚᱱ, ᱩᱱᱤ ᱫᱚ ᱱᱤᱭᱩ ᱫᱤᱞᱞᱤ ᱨᱮ ᱢᱮᱱᱟᱭᱟ, ᱩᱱᱤ ᱤᱥᱨᱟᱭᱮᱞ ᱨᱮᱱ ᱮᱢᱵᱟᱥᱮᱰᱚᱨ ᱠᱟᱱᱟᱭ᱾ ᱡᱟᱦᱟᱸ ᱢᱮᱡᱚᱨ ᱠᱚᱢᱳᱰᱤᱴᱤᱡᱽ ᱢᱮᱱᱟᱜᱼᱟ, ᱡᱟᱦᱟᱸ ᱡᱤᱱᱤᱥ ᱢᱮᱱᱟᱜᱼᱟ, ᱤᱱᱰᱤᱭᱟ ᱡᱟᱦᱟᱸ ᱠᱚ ᱮᱠᱥᱯᱳᱨᱴᱟ, ᱚᱱᱟ ᱫᱚ ᱡᱮᱢᱥ, ᱯᱨᱤᱥᱤᱭᱟᱥ ᱢᱮᱴᱟᱞᱥ ᱟᱨ ᱠᱚᱭᱮᱱᱥ ᱤᱥᱨᱟᱭᱮᱞ ᱫᱤᱥᱚᱢ ᱠᱚ ᱮᱠᱥᱯᱳᱨᱴᱟ᱾ 973.6 ᱢᱤᱞᱤᱭᱚᱱ ᱰᱚᱞᱟᱨ ᱨᱮᱱᱟᱜ ᱠᱚ ᱮᱠᱥᱯᱳᱨᱴ ᱠᱟᱫᱟ᱾ ᱚᱨᱜᱟᱱᱤᱠ ᱠᱮᱢᱤᱠᱟᱞᱥ ᱠᱚ ᱮᱠᱥᱯᱳᱨᱴ ᱠᱟᱫᱟ ᱤᱥᱨᱟᱭᱮᱞ ᱫᱤᱥᱚᱢ ᱨᱮ 296.5 ᱢᱤᱞᱤᱭᱚᱱ ᱰᱚᱞᱟᱨ ᱨᱮᱱᱟᱜ᱾ ᱤᱞᱮᱠᱴᱨᱚᱱᱤᱠ ᱤᱠᱣᱤᱯᱢᱮᱱᱴ 121.2 ᱢᱤᱞᱤᱭᱚᱱ ᱰᱚᱞᱟᱨ ᱨᱮᱱᱟᱜ ᱤᱠᱣᱤᱯᱢᱮᱱᱴ ᱠᱚ ᱮᱠᱥᱯᱳᱨᱴ ᱠᱟᱫᱟ ᱤᱱᱰᱤᱭᱟ ᱤᱥᱨᱟᱭᱮᱞ ᱴᱷᱮᱱ᱾ ᱤᱱᱟᱹ ᱛᱟᱭᱚᱢ ᱢᱮᱰᱤᱠᱮᱞ ᱴᱮᱠᱱᱤᱠᱮᱞ ᱤᱠᱣᱤᱯᱢᱮᱱᱴ ᱦᱚᱸ 59.3 ᱢᱤᱞᱤᱭᱚᱱ ᱰᱚᱞᱟᱨ ᱨᱮᱱᱟᱜ ᱤᱠᱣᱤᱯᱢᱮᱱᱴ ᱮᱠᱥᱯᱳᱨᱴ ᱠᱟᱫᱟ ᱠᱚ᱾ ᱯᱞᱟᱥᱴᱤᱠᱥ ᱠᱚ ᱮᱠᱥᱯᱳᱨᱴ ᱠᱟᱫᱟ 56.4 ᱢᱤᱞᱤᱭᱚᱱ ᱰᱚᱞᱟᱨ ᱨᱮᱱᱟᱜ᱾ ᱵᱷᱮᱦᱤᱠᱮᱞᱥ ᱢᱮᱱᱫᱚ ᱜᱟᱹᱰᱤ ᱠᱚ ᱮᱠᱥᱯᱳᱨᱴ ᱠᱟᱫᱟ ᱠᱚ, ᱢᱮᱱᱫᱚ ᱟᱠᱷᱨᱤᱧ ᱠᱟᱫᱟ ᱠᱚ 44.4 ᱢᱤᱞᱤᱭᱚᱱ ᱰᱚᱞᱟᱨ ᱨᱮᱱᱟᱜ ᱵᱷᱮᱦᱤᱠᱮᱞᱥ ᱢᱮᱱᱫᱚ ᱜᱟᱹᱰᱤ ᱠᱚ ᱮᱠᱥᱯᱳᱨᱴ ᱠᱟᱫᱟ᱾ ᱢᱮᱥᱤᱱᱟᱨᱤ, ᱡᱟᱦᱟᱸᱭ ᱢᱮᱥᱤᱱ ᱡᱤᱱᱤᱥ ᱠᱚ ᱢᱮᱱᱟᱜᱼᱟ, ᱚᱱᱟ 38.1 ᱢᱤᱞᱤᱭᱚᱱ ᱰᱚᱞᱟᱨ ᱨᱮᱱᱟᱜ ᱢᱮᱥᱤᱱᱟᱨᱤ ᱠᱚ ᱟᱠᱷᱨᱤᱧ ᱠᱟᱫᱟ ᱤᱥᱨᱟᱭᱮᱞ ᱫᱤᱥᱚᱢ ᱴᱷᱮᱱ᱾ ᱮᱴᱟᱜ ᱴᱮᱠᱥᱴᱟᱭᱤᱞᱥ, ᱳᱱ ᱠᱞᱚᱛᱷᱤᱝᱥ, ᱡᱟᱦᱟᱸ ᱠᱤᱪᱨᱤᱡ, ᱡᱟᱦᱟᱸ ᱞᱩᱵᱽᱲᱤ ᱠᱚ ᱢᱮᱱᱟᱜᱼᱟ, ᱚᱱᱟ 31.8 ᱢᱤᱞᱤᱭᱚᱱ ᱰᱚᱞᱟᱨ ᱨᱮᱱᱟᱜ ᱠᱤᱪᱨᱤᱡ ᱠᱚ ᱟᱠᱷᱨᱤᱧ ᱠᱟᱫ ᱠᱚᱣᱟ ᱤᱥᱨᱟᱭᱮᱞ᱾ ᱱᱤᱴ ᱚᱨ ᱠᱨᱳᱪᱮᱴ ᱠᱞᱚᱛᱷᱤᱝ, ᱱᱚᱣᱟ ᱫᱚ ᱢᱤᱫ ᱞᱮᱠᱟᱱᱟᱜ ᱠᱤᱪᱨᱤᱡ ᱠᱟᱱᱟ, 31.6 ᱢᱤᱞᱤᱭᱚᱱ ᱰᱚᱞᱟᱨ ᱨᱮᱱᱟᱜ ᱱᱚᱣᱟ ᱠᱤᱪᱨᱤᱡ ᱠᱚ ᱟᱠᱷᱨᱤᱧ ᱠᱟᱫᱟ᱾ ᱟᱨ ᱡᱟᱦᱟᱸᱭ ᱱᱚᱱ ᱱᱤᱴ ᱚᱨ ᱠᱨᱳᱪᱮᱴ, ᱱᱚᱣᱟ ᱦᱚᱸ ᱢᱤᱫ ᱨᱚᱠᱚᱢ ᱨᱮᱱᱟᱜ ᱠᱤᱪᱨᱤᱡ ᱠᱟᱱᱟ, ᱢᱤᱫ ᱨᱚᱠᱚᱢ ᱨᱮᱱᱟᱜ ᱞᱩᱵᱽᱲᱤ ᱠᱟᱱᱟ, 30.8 ᱢᱤᱞᱤᱭᱚᱱ ᱰᱚᱞᱟᱨ ᱨᱮᱱᱟᱜ ᱱᱚᱣᱟ ᱞᱩᱵᱽᱲᱤ ᱠᱚ ᱮᱠᱥᱯᱳᱨᱴ ᱠᱟᱫᱟ ᱤᱥᱨᱟᱭᱮᱞ ᱴᱷᱮᱱ᱾ ᱤᱥᱨᱟᱭᱮᱞ ᱡᱟᱦᱟᱸ ᱡᱤᱱᱤᱥ ᱠᱚ ᱮᱠᱥᱯᱳᱨᱴ ᱠᱟᱫᱟ ᱤᱱᱰᱤᱭᱟ ᱴᱷᱮᱱ, ᱚᱱᱟ ᱫᱚ ᱡᱮᱢᱥ, ᱯᱨᱤᱥᱤᱭᱟᱥ ᱢᱮᱴᱟᱞᱥ, ᱠᱚᱭᱮᱱᱥ, ᱩᱱᱠᱩ ᱦᱚᱸᱠᱚ ᱮᱠᱥᱯᱳᱨᱴ ᱠᱟᱫᱟ 933.7 ᱢᱤᱞᱤᱭᱚᱱ ᱰᱚᱞᱟᱨ ᱨᱮᱱᱟᱜ ᱮᱠᱥᱯᱳᱨᱴ ᱠᱟᱫᱟ ᱠᱚ ᱤᱱᱰᱤᱭᱟ ᱴᱷᱮᱱ᱾ ᱤᱱᱰᱤᱭᱟ ᱠᱚ ᱤᱢᱯᱳᱨᱴ ᱠᱟᱫᱟ, ᱤᱞᱮᱠᱴᱨᱚᱱᱤᱠ ᱤᱠᱣᱤᱯᱢᱮᱱᱴ ᱠᱚ ᱤᱢᱯᱳᱨᱴ ᱠᱟᱫᱟ ᱤᱱᱰᱤᱭᱟ, ᱢᱮᱱᱫᱚ ᱠᱤᱨᱤᱧ ᱠᱟᱫᱟ ᱠᱚ 389.3 ᱢᱤᱞᱤᱭᱚᱱ ᱰᱚᱞᱟᱨ ᱨᱮᱱᱟᱜ᱾ ᱢᱮᱰᱤᱠᱮᱞ ᱴᱮᱠᱱᱤᱠᱮᱞ ᱤᱠᱣᱤᱯᱢᱮᱱᱴ ᱦᱚᱸ, ᱮᱴᱟᱜ ᱞᱮᱠᱟᱱᱟᱜ ᱤᱠᱣᱤᱯᱢᱮᱱᱴ ᱡᱟᱦᱟᱸᱴᱟᱜ ᱢᱮᱱᱟᱜᱼᱟ, 180.7 ᱢᱤᱞᱤᱭᱚᱱ ᱰᱚᱞᱟᱨ ᱨᱮᱱᱟᱜ ᱠᱚ ᱠᱤᱨᱤᱧ ᱠᱟᱫᱟ ᱤᱱᱰᱤᱭᱟ ᱤᱥᱨᱟᱭᱮᱞ ᱴᱷᱮᱱ ᱠᱷᱚᱱ᱾ ᱟᱭᱨᱚᱱ ᱮᱱᱰ ᱥᱴᱤᱞ ᱯᱨᱚᱰᱟᱠᱴᱥ ᱦᱚᱸ 170.3 ᱢᱤᱞᱤᱭᱚᱱ ᱰᱚᱞᱟᱨ ᱨᱮᱱᱟᱜ ᱱᱚᱣᱟ ᱟᱭᱨᱚᱱ ᱮᱱᱰ ᱥᱴᱤᱞ ᱯᱨᱚᱰᱟᱠᱴᱥ ᱠᱚ ᱠᱤᱨᱤᱧ ᱠᱟᱫᱟ ᱤᱥᱨᱟᱭᱮᱞ ᱴᱷᱮᱱ ᱠᱷᱚᱱ᱾ ᱯᱷᱟᱨᱴᱤᱞᱟᱭᱡᱟᱨᱥ ᱡᱟᱦᱟᱸ ᱢᱮᱱᱟᱜᱼᱟ, 157 ᱢᱤᱞᱤᱭᱚᱱ ᱰᱚᱞᱟᱨ ᱨᱮᱱᱟᱜ ᱠᱚ ᱯᱷᱟᱨᱴᱤᱞᱟᱭᱡᱟᱨᱥ ᱠᱚ ᱤᱢᱯᱳᱨᱴ ᱞᱮᱫᱟ ᱤᱱᱰᱤᱭᱟ᱾ ᱢᱮᱥᱤᱱᱟᱨᱤ ᱦᱚᱸ ᱤᱢᱯᱳᱨᱴ ᱞᱮᱫᱟ ᱠᱚ 110.9 ᱢᱤᱞᱤᱭᱚᱱ ᱰᱚᱞᱟᱨ ᱨᱮᱱᱟᱜ᱾ ᱚᱨᱜᱟᱱᱤᱠ ᱠᱮᱢᱤᱠᱮᱞᱥ ᱦᱚᱸᱠᱚ ᱤᱢᱯᱳᱨᱴ ᱞᱮᱫᱟ 69.8 ᱢᱤᱞᱤᱭᱚᱱ ᱰᱚᱞᱟᱨ ᱨᱮᱱᱟᱜ᱾ ᱤᱱᱟᱹ ᱛᱟᱭᱚᱢ ᱟᱫᱟᱨ ᱠᱮᱢᱤᱠᱮᱞ ᱜᱩᱰᱥ, ᱢᱟᱱᱮ ᱮᱴᱟᱜ ᱠᱮᱢᱤᱠᱮᱞ ᱡᱟᱦᱟᱸ ᱡᱤᱱᱤᱥ ᱠᱚ ᱢᱮᱱᱟᱜᱼᱟ, ᱚᱱᱟ ᱠᱚᱦᱚᱸ 44.2 ᱢᱤᱞᱤᱭᱚᱱ ᱰᱚᱞᱟᱨ ᱨᱮᱱᱟᱜ ᱠᱮᱢᱤᱠᱮᱞ ᱜᱩᱰᱥ ᱠᱚ ᱤᱢᱯᱳᱨᱴ ᱠᱟᱫᱟ ᱤᱱᱰᱤᱭᱟ ᱤᱥᱨᱟᱭᱮᱞ ᱴᱷᱮᱱ ᱠᱷᱚᱱ᱾ ᱤᱱᱚᱨᱜᱟᱱᱤᱠ ᱠᱮᱢᱤᱠᱮᱞᱥ ᱡᱟᱦᱟᱸ ᱢᱮᱱᱟᱜᱼᱟ, ᱚᱱᱟ ᱦᱚᱸ 43.6 ᱢᱤᱞᱤᱭᱚᱱ ᱰᱚᱞᱟᱨ ᱨᱮᱱᱟᱜ ᱤᱱᱚᱨᱜᱟᱱᱤᱠ ᱠᱮᱢᱤᱠᱮᱞᱥ ᱠᱚ ᱤᱢᱯᱳᱨᱴ ᱠᱟᱫᱟ ᱤᱱᱰᱤᱭᱟ᱾ ᱯᱞᱟᱥᱴᱤᱠ ᱠᱚ ᱤᱢᱯᱳᱨᱴ ᱠᱟᱫᱟ 29.5 ᱢᱤᱞᱤᱭᱚᱱ ᱰᱚᱞᱟᱨ ᱨᱮᱱᱟᱜ᱾ ᱵᱨᱤᱴᱤᱥ ᱯᱷᱚᱨᱮᱱ ᱥᱮᱠᱨᱮᱴᱟᱨᱤ ᱞᱤᱡ ᱴᱨᱟᱥ 2 ᱢᱟᱦᱟ ᱞᱟᱹᱜᱤᱫ ᱤᱱᱰᱤᱭᱟ ᱦᱮᱡ ᱟᱠᱟᱱᱟᱭ᱾ ᱤᱱᱰᱤᱭᱟ ᱨᱮᱱ ᱮᱠᱥᱴᱟᱨᱱᱟᱞ ᱮᱯᱷᱮᱭᱟᱨᱥ ᱢᱤᱱᱤᱥᱴᱟᱨ ᱮᱥ ᱡᱚᱭᱥᱚᱝᱠᱚᱨ ᱥᱟᱞᱟᱜ ᱧᱟᱯᱟᱢ ᱞᱮᱱᱟᱭ᱾ ᱞᱟᱹᱭ ᱟᱠᱟᱫᱟᱭ, ᱤᱱᱰᱤᱭᱟ ᱥᱟᱞᱟᱜ ᱵᱷᱟᱜᱮ ᱥᱟᱹᱜᱟᱹᱭ ᱫᱚᱦᱚ ᱟᱹᱰᱤ ᱞᱟᱹᱠᱛᱤᱭᱟᱱ ᱜᱮᱭᱟ᱾ ᱤᱱᱰᱤᱭᱟ ᱥᱟᱞᱟᱜ ᱥᱤᱠᱤᱭᱩᱨᱤᱴᱤ, ᱰᱤᱯᱷᱮᱱᱥ, ᱦᱮᱞᱛᱷ ᱟᱨ ᱴᱮᱠᱱᱳᱞᱚᱡᱤ ᱥᱮᱠᱴᱟᱨ ᱨᱮ ᱟᱹᱰᱤ ᱡᱟᱹᱥᱛᱤ ᱠᱟᱛᱮ ᱥᱟᱹᱜᱟᱹᱭ ᱠᱚ ᱠᱮᱴᱮᱡᱟ ᱵᱨᱤᱴᱮᱱ, ᱱᱚᱣᱟ ᱠᱟᱛᱷᱟ ᱦᱚᱸᱭ ᱞᱟᱹᱭ ᱟᱠᱟᱫᱟ ᱴᱨᱟᱥ᱾ 100 ᱠᱳᱴᱤ ᱵᱷᱮᱠᱥᱤᱱᱮᱥᱚᱱ ᱰᱨᱟᱭᱤᱵᱷ ᱯᱨᱳᱜᱨᱟᱢ ᱞᱟᱹᱜᱤᱫ ᱦᱚᱸ ᱤᱱᱰᱤᱭᱟ ᱫᱤᱥᱚᱢ ᱥᱟᱨᱦᱟᱣᱮ ᱪᱟᱞ ᱟᱠᱟᱫ ᱠᱚᱣᱟᱭ᱾ ᱤᱭᱩᱱᱟᱭᱴᱮᱰ ᱠᱤᱝᱰᱚᱢ ᱨᱮ ᱤᱱᱰᱤᱭᱟ ᱨᱮᱱ ᱦᱟᱭ ᱠᱚᱢᱤᱥᱚᱱᱟᱨ ᱢᱮᱱᱟᱭᱟ ᱱᱤᱛ ᱤᱥᱥᱚᱨ ᱠᱩᱢᱟᱨ ᱟᱨ ᱤᱱᱰᱤᱭᱟ ᱨᱮ ᱵᱨᱤᱴᱤᱥ ᱦᱟᱭ ᱠᱚᱢᱤᱥᱚᱱᱟᱨ ᱢᱮᱱᱟᱭᱟ ᱮᱞᱮᱠᱥ ᱮᱞᱤᱥ᱾ ᱣᱟᱨᱞᱰ ᱴᱨᱮᱰ ᱚᱨᱜᱟᱱᱟᱭᱡᱮᱥᱚᱱ ᱨᱮᱱ ᱰᱟᱭᱨᱮᱠᱴᱚᱨ ᱡᱮᱱᱟᱨᱮᱞ ᱰᱚᱠᱴᱚᱨ ᱱᱜᱳᱡᱤ ᱳᱠᱳᱱᱡᱳ ᱤᱣᱟᱞᱟ 3 ᱢᱟᱦᱟ ᱞᱟᱹᱜᱤᱫ ᱤᱱᱰᱤᱭᱟ ᱨᱮᱭ ᱦᱮᱡ ᱞᱮᱱᱟ᱾ ᱤᱱᱰᱤᱭᱟ ᱨᱮᱱ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱥᱟᱞᱟᱜ ᱧᱟᱯᱟᱢ ᱞᱮᱱᱟᱭ᱾ ᱣᱟᱨᱞᱰ ᱴᱨᱮᱰ ᱚᱨᱜᱟᱱᱟᱭᱡᱮᱥᱚᱱ ᱨᱮᱱᱟᱜ 12th ministerial conference ᱦᱩᱭᱩᱜ ᱞᱟᱹᱜᱤᱫᱼᱟ᱾ ᱚᱱᱟ ᱞᱟᱦᱟ ᱱᱜᱳᱡᱤᱣᱟᱜ ᱤᱱᱰᱤᱭᱟ ᱨᱮ ᱦᱮᱡ ᱟᱹᱰᱤ ᱞᱟᱹᱠᱛᱤᱭᱟᱱ ᱜᱮᱠᱚ ᱢᱚᱱᱮᱭᱮᱫᱟ ᱨᱟᱡᱽᱱᱤᱛᱤᱠ ᱢᱚᱦᱚᱞ᱾ ᱤᱱᱰᱤᱭᱟ ᱨᱮᱱ ᱴᱚᱯ ᱟᱹᱢᱟᱹᱞᱤᱭᱟᱹ ᱠᱚ ᱥᱟᱞᱟᱜ ᱦᱚᱸᱭ ᱫᱮᱠᱷᱟ ᱞᱮᱫᱟ ᱱᱜᱳᱡᱤ᱾ ᱢᱳᱫᱤ ᱞᱟᱦᱟ ᱯᱷᱟᱭᱱᱟᱱᱥ ᱢᱤᱱᱤᱥᱴᱟᱨ ᱱᱤᱨᱢᱚᱞᱟ ᱥᱤᱛᱟᱨᱟᱢᱟᱱ ᱥᱟᱞᱟᱜ ᱦᱚᱸᱭ ᱧᱟᱯᱟᱢ ᱞᱮᱱᱟ᱾ ᱮᱠᱥᱴᱟᱨᱱᱟᱞ ᱮᱯᱷᱮᱭᱟᱨᱥ ᱢᱤᱱᱤᱥᱴᱟᱨ ᱮᱥ ᱡᱚᱭᱥᱚᱝᱠᱚᱨ ᱟᱨ ᱠᱚᱢᱟᱨᱥ ᱮᱱᱰ ᱤᱱᱰᱟᱥᱴᱨᱤ ᱢᱤᱱᱤᱥᱴᱟᱨ ᱯᱤᱭᱩᱥ ᱜᱳᱭᱮᱞ ᱥᱟᱞᱟᱜ ᱦᱚᱸᱭ ᱧᱟᱯᱟᱢ ᱞᱮᱱᱟ ᱱᱩᱭ ᱣᱟᱨᱞᱰ ᱴᱨᱮᱰ ᱚᱨᱜᱟᱱᱟᱭᱡᱮᱥᱚᱱ ᱨᱮᱱ ᱰᱟᱭᱨᱮᱠᱴᱚᱨ᱾ ᱡᱷᱚᱛᱚ ᱠᱷᱚᱱ ᱯᱚᱞᱤᱭᱩᱴᱮᱰ ᱥᱚᱦᱚᱨ ᱢᱩᱫᱽᱨᱮ ᱫᱤᱞᱞᱤ ᱦᱚᱸ ᱢᱮᱱᱟᱜᱼᱟ᱾ ᱫᱤᱱᱟᱹᱢ ᱫᱤᱞᱞᱤ ᱨᱮᱜᱮ 148, 148 ᱜᱚᱴᱟᱝ ᱦᱚᱲ ᱠᱚ ᱜᱩᱡᱩᱜ ᱠᱟᱱᱟ ᱯᱚᱞᱤᱭᱩᱥᱚᱱ ᱞᱮᱠᱟᱱᱟᱜ ᱥᱚᱢᱚᱥᱥᱟ ᱤᱫᱤ ᱠᱟᱛᱮ᱾ ᱟᱨ ᱚᱱᱟ ᱠᱷᱟᱹᱛᱤᱨ ᱜᱮ ᱨᱮᱰ ᱞᱟᱭᱤᱴ ᱚᱱ, ᱜᱟᱹᱰᱤ ᱚᱯᱷ ᱠᱮᱢᱯᱮᱱ ᱠᱚ ᱮᱛᱚᱦᱚᱵ ᱟᱠᱟᱫᱟ ᱫᱤᱞᱞᱤ ᱥᱚᱨᱠᱟᱨ᱾ ᱫᱤᱞᱞᱤ ᱨᱮ ᱛᱮᱦᱮᱧ ᱠᱷᱚᱱ ᱨᱮᱰ ᱞᱟᱭᱤᱴ ᱚᱱ, ᱜᱟᱹᱰᱤ ᱚᱯᱷ ᱠᱮᱢᱯᱮᱱ ᱠᱚ ᱮᱛᱚᱦᱚᱵ ᱠᱮᱫᱟ ᱟᱢ ᱟᱫᱢᱤ ᱯᱟᱨᱴᱤ ᱥᱚᱨᱠᱟᱨ᱾ ᱚᱨᱵᱤᱱᱫ ᱠᱮᱡᱨᱤᱣᱟᱞ ᱥᱚᱨᱠᱟᱨ ᱠᱮᱞᱠᱩᱞᱮᱴ ᱠᱟᱛᱮ ᱠᱚ ᱞᱟᱹᱭ ᱟᱠᱟᱫᱟ, ᱱᱚᱣᱟ ᱠᱮᱢᱯᱮᱱ ᱛᱮ ᱫᱤᱞᱞᱤᱣᱟᱜ ᱛᱤᱱᱟᱹᱜ ᱯᱷᱟᱭᱫᱟ ᱦᱩᱭᱩᱜᱼᱟ, ᱛᱤᱱᱟᱹᱜ ᱮᱭᱟᱨ ᱯᱚᱞᱤᱭᱩᱥᱚᱱ ᱢᱮᱱᱫᱚ ᱵᱟᱭᱩ ᱫᱩᱥᱚᱱ ᱠᱚᱢᱚᱜᱼᱟ ᱟᱨ ᱛᱤᱱᱟᱹᱜ ᱜᱚᱱᱚᱝ ᱵᱟᱧᱪᱟᱜᱼᱟ᱾ ᱫᱤᱞᱞᱤ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱞᱟᱹᱭ ᱠᱮᱫᱟᱭ, ᱨᱳᱰ ᱨᱮ ᱨᱮᱰ ᱞᱟᱭᱤᱴ ᱡᱚᱠᱷᱚᱡ ᱚᱱ ᱛᱟᱦᱮᱱᱟ, ᱩᱱ ᱥᱟᱱᱟᱢ ᱠᱚᱜᱮ ᱜᱟᱹᱰᱤ ᱚᱯᱷ ᱫᱚᱦᱚ ᱦᱩᱭᱩᱜ ᱛᱟᱠᱚᱣᱟ᱾ 1 ᱠᱳᱴᱤ ᱜᱟᱹᱰᱤ ᱫᱤᱞᱞᱤ ᱨᱮᱜᱮ ᱨᱮᱡᱤᱥᱴᱟᱨᱰ ᱢᱮᱱᱟᱜᱼᱟ᱾ 10 ᱞᱟᱠᱷ ᱞᱮᱠᱟ ᱜᱟᱹᱰᱤ ᱦᱚᱸ ᱨᱮᱰ ᱞᱟᱭᱤᱴ ᱥᱤᱜᱽᱱᱮᱞ ᱧᱮᱞ ᱠᱟᱛᱮ ᱡᱩᱫᱤ ᱠᱚ ᱚᱯᱷᱟ, ᱮᱱᱠᱷᱟᱱ ᱮᱠᱥᱯᱟᱨᱴ ᱠᱚᱣᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ, ᱥᱮᱨᱢᱟ ᱨᱮ ᱯᱚᱞᱤᱭᱩᱥᱚᱱ ᱨᱮᱱᱟᱜ ᱢᱟᱛᱨᱟ, ᱡᱟᱦᱟᱸ ᱫᱚ PM10 ᱠᱚ ᱞᱟᱹᱭᱟ, ᱚᱱᱟ ᱠᱷᱚᱱ 1.5 ᱴᱚᱱ ᱞᱮᱠᱟ ᱯᱚᱞᱤᱭᱩᱥᱚᱱ ᱠᱚᱢᱚᱜᱼᱟ ᱟᱨ PM2.5 ᱨᱮᱱᱟᱜ ᱢᱟᱛᱨᱟ 0.4 ᱴᱚᱱ ᱠᱚᱢᱚᱜᱼᱟ᱾ ᱱᱚᱣᱟ ᱞᱮᱠᱷᱟ ᱫᱚ ᱟᱹᱰᱤ ᱢᱟᱨᱟᱝᱟ, ᱢᱮᱱᱫᱚ ᱱᱚᱣᱟ ᱠᱮᱢᱯᱮᱱ ᱢᱟᱱᱟᱣ ᱵᱟᱛᱟᱣ ᱞᱮᱠᱷᱟᱱ ᱫᱤᱞᱞᱤ ᱨᱮ ᱵᱟᱭᱩ ᱫᱩᱥᱚᱱ ᱟᱹᱰᱤ ᱜᱟᱱ ᱜᱮ ᱠᱚᱢᱚᱜᱼᱟ᱾ ᱨᱮᱰ ᱞᱟᱭᱤᱴ ᱚᱠᱛᱚ ᱨᱮ ᱜᱟᱹᱰᱤ ᱚᱯᱷ ᱫᱚᱦᱚ ᱞᱮᱠᱷᱟᱱ ᱥᱩᱱᱩᱢ ᱦᱚᱸ ᱵᱟᱧᱪᱟᱜᱼᱟ᱾ 15 ᱠᱷᱚᱱ 20 ᱢᱤᱱᱤᱴ ᱫᱷᱟᱹᱵᱤᱡ ᱫᱤᱞᱞᱤ ᱨᱮ ᱨᱮᱰ ᱞᱟᱭᱤᱴ ᱥᱤᱜᱽᱱᱮᱞ ᱨᱮᱜᱮ ᱜᱟᱹᱰᱤ ᱛᱟᱦᱮᱱᱟ᱾ ᱩᱱᱟᱹᱜ ᱠᱷᱚᱱ ᱜᱟᱹᱰᱤ ᱚᱱ ᱫᱚᱦᱚ ᱞᱮᱠᱷᱟᱱ 200 ml, ᱢᱮᱱᱫᱚ 200 ml ᱞᱮᱠᱟ ᱥᱩᱱᱩᱢ ᱠᱷᱚᱨᱪᱟᱜᱼᱟ᱾ ᱢᱮᱱᱫᱚ ᱥᱮᱨᱢᱟ ᱨᱮ ᱮᱠᱥᱴᱨᱟ 60,000, 60,000 ᱴᱟᱠᱟ ᱠᱷᱚᱨᱪᱟᱜᱼᱟ᱾ ᱱᱚᱣᱟ ᱠᱟᱛᱷᱟᱭ ᱞᱟᱹᱭ ᱟᱠᱟᱫᱟ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ᱾ 29 ᱚᱠᱴᱳᱵᱚᱨ, ᱚᱠᱴᱳᱵᱚᱨ ᱪᱟᱸᱫᱳ ᱨᱮᱱᱟᱜ 29 ᱢᱟᱹᱦᱤᱛ ᱫᱷᱟᱹᱵᱤᱡ ᱮᱱᱴᱤ ᱰᱟᱥᱴ ᱚᱵᱷᱤᱡᱟᱱ ᱦᱚᱸᱠᱚ ᱪᱟᱞᱟᱣ ᱮᱫᱟ ᱫᱤᱞᱞᱤ ᱥᱚᱨᱠᱟᱨ᱾ ᱚᱱᱟ ᱞᱟᱹᱜᱤᱫ 31 ᱜᱚᱴᱟᱝ ᱴᱤᱢ ᱵᱮᱱᱟᱣ ᱟᱠᱟᱱᱟ᱾ ᱡᱚᱵᱽᱨᱟ ᱡᱳᱞ ᱟᱨ ᱯᱚᱞᱤᱭᱩᱥᱚᱱ ᱤᱫᱤ ᱠᱟᱛᱮ ᱤᱱᱯᱷᱚᱨᱢᱮᱥᱚᱱ ᱮᱢ ᱞᱟᱹᱜᱤᱫ ᱦᱚᱸ ᱜᱨᱤᱱ ᱫᱤᱞᱞᱤ ᱮᱯ ᱠᱚ ᱵᱮᱱᱟᱣ ᱟᱠᱟᱫᱟ ᱫᱤᱞᱞᱤ ᱥᱚᱨᱠᱟᱨ᱾ 20 20 ᱮᱠᱚᱨ ᱦᱟᱥᱟ ᱨᱮ ᱤ-ᱣᱮᱥᱴ ᱯᱟᱨᱠ ᱟᱨ ᱡᱟᱹᱥᱛᱤ ᱡᱟᱢ ᱨᱮᱱᱟᱜ 64 ᱜᱚᱴᱟᱝ ᱥᱚᱲᱚᱠ ᱨᱮ ᱡᱟᱢ ᱟᱴᱚᱠ ᱨᱮᱱᱟᱜ ᱠᱩᱨᱩᱢᱩᱴᱩ ᱦᱚᱸᱠᱚ ᱦᱟᱛᱟᱣ ᱮᱫᱟ ᱠᱮᱡᱨᱤᱣᱟᱞ ᱥᱚᱨᱠᱟᱨ᱾ ᱡᱟᱦᱟᱸ ᱜᱟᱹᱰᱤ ᱠᱷᱚᱱ ᱡᱟᱹᱥᱛᱤ ᱯᱚᱞᱤᱭᱩᱥᱚᱱ ᱩᱰᱩᱠᱚᱜ ᱠᱟᱱᱟ, ᱚᱱᱟ ᱜᱟᱹᱰᱤ ᱠᱚᱦᱚᱸ ᱠᱚ ᱥᱤᱡᱽ ᱫᱟ ᱫᱤᱞᱞᱤ ᱥᱚᱨᱠᱟᱨ᱾ ᱫᱤᱞᱞᱤ ᱵᱟᱫ ᱠᱟᱛᱮ ᱱᱚᱭᱰᱟ ᱟᱨ ᱜᱨᱮᱴᱟᱨ ᱱᱚᱭᱰᱟ ᱨᱮᱱ ᱟᱹᱢᱟᱹᱞᱤᱭᱟᱹ ᱦᱚᱸ ᱯᱚᱞᱤᱭᱩᱥᱚᱱ ᱠᱚᱢ ᱨᱮᱱᱟᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱱᱚᱭᱰᱟ ᱨᱮ ᱯᱚᱞᱤᱭᱩᱥᱚᱱ ᱠᱚᱱᱴᱨᱳᱞ ᱨᱩᱢ ᱵᱮᱱᱟᱣ ᱟᱠᱟᱱᱟ᱾ ᱜᱨᱮᱴᱟᱨ ᱱᱚᱭᱰᱟ ᱨᱮ ᱯᱚᱞᱤᱭᱩᱥᱚᱱ ᱠᱚᱱᱴᱨᱳᱞ ᱞᱟᱹᱜᱤᱫ ᱤᱨᱟᱹᱞ ᱜᱚᱴᱟᱝ ᱡᱳᱱ ᱵᱮᱱᱟᱣ ᱟᱠᱟᱱᱟ᱾ ᱢᱤᱫ ᱢᱤᱫᱴᱟᱝ ᱡᱳᱱ ᱨᱮ ᱢᱤᱫ ᱢᱤᱫᱴᱟᱝ ᱠᱟᱛᱮ ᱢᱮᱱᱮᱡᱢᱮᱱᱴ ᱴᱤᱢ ᱢᱮᱱᱟᱜ ᱠᱚᱣᱟ᱾ ᱣᱟᱨᱞᱰ ᱦᱮᱞᱛᱷ ᱚᱨᱜᱟᱱᱟᱭᱡᱮᱥᱚᱱ ᱟᱜ ᱰᱮᱴᱟ ᱞᱮᱠᱟᱛᱮ ᱵᱟᱲᱟᱭ ᱧᱟᱢ ᱠᱟᱱᱟ, ᱮᱭᱟᱨ ᱯᱚᱞᱤᱭᱩᱥᱚᱱ ᱛᱮ ᱫᱷᱟᱹᱨᱛᱤ ᱨᱮ ᱢᱤᱫ ᱢᱤᱱᱤᱴ ᱨᱮ 13 ᱜᱚᱴᱟᱝ ᱦᱚᱲ ᱠᱚ ᱜᱩᱡᱩᱜ ᱠᱟᱱᱟ᱾ ᱫᱤᱞᱞᱤ ᱨᱮ 2020 2020 ᱥᱮᱨᱢᱟ ᱨᱮ 54,000, ᱢᱮᱱᱫᱚ 54,000 ᱦᱚᱲ ᱯᱚᱞᱤᱭᱩᱥᱚᱱ ᱨᱤᱞᱮᱴᱮᱰ ᱤᱥᱩ ᱛᱮᱠᱚ ᱜᱚᱡ ᱟᱠᱟᱱᱟ᱾ ᱢᱤᱫ ᱢᱟᱦᱟ ᱨᱮ 148, 148 ᱜᱚᱴᱟᱝ ᱦᱚᱲ ᱠᱚ ᱜᱩᱡᱩᱜ ᱠᱟᱱᱟ ᱫᱤᱞᱞᱤ ᱨᱮᱜᱮ᱾ ᱯᱚᱞᱤᱭᱩᱥᱚᱱ ᱠᱷᱟᱹᱛᱤᱨ ᱜᱮ ᱫᱤᱞᱞᱤ ᱥᱚᱨᱠᱟᱨᱟᱜ ᱞᱚᱥᱠᱟᱱ ᱦᱩᱭ ᱠᱟᱱᱟ 161 ᱠᱟᱨᱳᱲ, ᱢᱮᱱᱫᱚ 161 ᱠᱳᱴᱤ ᱴᱟᱠᱟ᱾ ᱱᱚᱣᱟ ᱞᱚᱥᱠᱟᱱ ᱫᱚ ᱥᱩᱫᱷᱩ ᱥᱚᱨᱠᱟᱨᱟᱜ ᱫᱚ ᱵᱟᱝ, ᱵᱷᱟᱨᱚᱛ ᱫᱤᱥᱚᱢ ᱨᱮᱱ ᱟᱢ ᱡᱚᱱᱛᱟᱣᱟᱜ ᱦᱚᱸ᱾ ᱫᱷᱟᱹᱨᱛᱤ ᱨᱮᱱᱟᱜ 30 ᱜᱚᱴᱟᱝ ᱯᱚᱞᱤᱭᱩᱴᱮᱰ ᱥᱮᱦᱮᱨ ᱢᱩᱫᱽᱨᱮ 22 ᱜᱚᱴᱟᱝ ᱥᱮᱦᱮᱨ ᱜᱮ ᱤᱱᱰᱤᱭᱟ ᱫᱤᱥᱚᱢ ᱨᱮᱱᱟᱜ, ᱟᱨ ᱴᱚᱯ 10 ᱯᱚᱞᱤᱭᱩᱴᱮᱰ ᱥᱮᱦᱮᱨ ᱢᱩᱫᱽᱨᱮ ᱟᱨᱮ ᱜᱚᱴᱟᱝ ᱥᱮᱦᱮᱨ ᱜᱮ ᱤᱱᱰᱤᱭᱟ ᱨᱮ ᱢᱮᱱᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ पिछले साल हम सब लोगों ने एक कार्यक्रम चलाया था, रेड लाइट ऑन, गाड़ी ऑफ, याद है? उसके बड़े शानदार नतीजे आए थे कि रेड लाइट के ऊपर अगर हम, रेड लाइट होती है, गाड़ी रोक लेते हैं, लेकिन गाड़ी ऑन रखते हैं, इंजन ऑन रखते हैं, उससे पेट्रोल जलता रहता है, डीजल चलता रहता है, तेल जलता रहता है और पोल्यूशन फैलता रहता है। कई बार अगर आप रेड लाइट पे खड़े हो जाओ ना, इतना आंखें जलने लग जाती हैं, इतना पोल्यूशन हो जाता है, इतनी सारी गाड़ियाँ होती हैं। तो हम लोगों ने, सब ने, दिल्ली के लोगों ने मिलके कैंपेन चलाया था, रेड लाइट ऑन, गाड़ी ऑफ। जैसे ही रेड लाइट हो, गाड़ी ऑफ कर दो, और जैसे फिर ग्रीन हो, गाड़ी ऑन कर लो। इससे आम के आम, गुठलियों के दाम, आपका तेल भी बचेगा, प्रदूषण भी कम होगा। तो आज एक तो ये कसम खानी है कि अब रेड लाइट के ऊपर हम जब भी रुकेंगे, गाड़ी ऑफ करेंगे। 18 तारीख से ये कैंपेन चालू हो रहा है और आप आज से ही शुरू कर दो, अगर आप मेरा ये सुन रहे हैं तो आज से ही शुरू कर दो। 18 से तो एक फॉर्मल लॉन्च है, लेकिन आप आज से ही शुरू कर दो कि जैसे ही रेड लाइट के ऊपर गाड़ी रुके, आप इसको ऑफ कर दो, अपनी गाड़ी को ऑफ कर दो। दूसरा, हफ्ते में एक बार क्या हम अपनी गाड़ी या अपनी स्कूटर का इस्तेमाल एक बार या एक से अधिक बार रोक सकते हैं? मतलब जैसे हम दफ्तर जाते हैं या हम मार्केट जाते हैं या हम कोई एंटरटेनमेंट, किसी भी चीज़ के लिए घर से निकलते हैं, अपनी गाड़ी लेके जाते हैं, अपना स्कूटर लेके जाते हैं, एक बार हफ्ते में ऐसा कर लें कि हम अपनी गाड़ी नहीं लेके जाएंगे, या तो मेट्रो से जाएंगे या बस से जाएंगे या किसी के साथ गाड़ी शेयर कर लेंगे। अगर हम ऐसा करेंगे तो बताया जा रहा है एक्सपर्ट्स के द्वारा कि खूब पोल्यूशन भी कम होगा और खूब तेल भी बचेगा। तो दूसरी, आज हमें अपनी आज कसम खानी है कि हम हफ्ते में कम से कम एक बार, ज़्यादा करें तो और अच्छा है, कम से कम एक बार अपनी गाड़ी का इस्तेमाल नहीं करेंगे, या तो पब्लिक ट्रांसपोर्ट यूज़ करेंगे या किसी के साथ कार पूलिंग करेंगे, गाड़ी शेयर। ᱡᱚᱛᱚ ᱠᱷᱚᱱ ᱯᱚᱞᱤᱭᱩᱴᱮᱰ ᱥᱟᱦᱟᱨ ᱨᱮᱱᱟᱜ ᱠᱟᱛᱷᱟ ᱡᱩᱫᱤ ᱵᱚᱱ ᱞᱟᱹᱭᱟ, ᱡᱚᱛᱚ ᱠᱷᱚᱱ ᱯᱚᱞᱤᱭᱩᱴᱮᱰ ᱥᱟᱦᱟᱨ ᱟᱵᱚ ᱫᱤᱥᱚᱢ ᱨᱮᱱᱟᱜ ᱡᱚᱛᱚ ᱠᱷᱚᱱ ᱯᱚᱞᱤᱭᱩᱴᱮᱰ ᱥᱟᱦᱟᱨ ᱢᱮᱱᱟᱜᱼᱟ, ᱯᱩᱭᱞᱩ ᱨᱮᱜᱮ ᱢᱮᱱᱟᱜᱼᱟ ᱜᱟᱡᱤᱭᱟᱵᱟᱫᱽ᱾ ᱜᱟᱡᱤᱭᱟᱵᱟᱫᱽ ᱡᱚᱛᱚ ᱠᱷᱚᱱ ᱯᱚᱞᱤᱭᱩᱴᱮᱰ ᱥᱟᱦᱟᱨ ᱠᱟᱱᱟ ᱤᱱᱰᱤᱭᱟ ᱫᱤᱥᱚᱢ ᱨᱮᱱᱟᱜ᱾ ᱤᱱᱟᱹ ᱛᱟᱭᱚᱢ ᱢᱮᱱᱟᱜᱼᱟ ᱫᱤᱞᱞᱤ᱾ ᱫᱤᱞᱞᱤ ᱥᱮᱠᱮᱱᱰ ᱨᱮ ᱢᱮᱱᱟᱜᱼᱟ, ᱚᱱᱟ ᱯᱚᱞᱤᱭᱩᱴᱮᱰ ᱥᱟᱦᱟᱨ ᱢᱩᱫᱽᱨᱮ ᱫᱤᱞᱞᱤ ᱫᱚᱥᱟᱨ ᱴᱷᱟᱶ ᱨᱮ᱾ ᱱᱤᱭᱩ ᱫᱤᱞᱞᱤ ᱢᱮᱱᱟᱜᱼᱟ ᱛᱮᱥᱟᱨ ᱴᱷᱟᱶ ᱨᱮ, ᱛᱷᱟᱨᱰ ᱯᱚᱡᱤᱥᱚᱱ ᱨᱮ ᱢᱮᱱᱟᱜᱼᱟ ᱱᱤᱭᱩ ᱫᱤᱞᱞᱤ, ᱢᱳᱥᱴ ᱯᱚᱞᱤᱭᱩᱴᱮᱰ ᱥᱤᱴᱤ, ᱡᱚᱛᱚ ᱠᱷᱚᱱ ᱯᱚᱞᱤᱭᱩᱴᱮᱰ ᱥᱟᱦᱟᱨ, ᱡᱚᱛᱚ ᱠᱷᱚᱱ ᱵᱟᱭᱩ ᱫᱩᱥᱤᱛᱚ ᱥᱚᱦᱚᱨ ᱡᱟᱦᱟᱸᱴᱟᱜ ᱵᱚᱱ ᱞᱟᱹᱭᱟ᱾ ᱢᱩᱡᱟᱯᱷᱚᱨᱱᱚᱜᱚᱨ ᱢᱮᱱᱟᱜᱼᱟ ᱯᱚᱞᱤᱭᱩᱴᱮᱰ ᱥᱤᱴᱤ ᱢᱩᱫᱽᱨᱮ᱾ ᱦᱟᱯᱩᱨ ᱛᱩᱨᱩᱭ ᱟᱱᱟᱝ ᱴᱷᱟᱶ ᱨᱮ ᱢᱮᱱᱟᱜᱼᱟ᱾ ᱱᱚᱣᱟ ᱦᱟᱯᱩᱨ ᱡᱟᱦᱟᱸ ᱥᱟᱦᱟᱨ, ᱦᱩᱰᱤᱧ ᱥᱟᱦᱟᱨ ᱜᱮᱭᱟ, ᱚᱱᱟ ᱥᱤᱠᱥᱛᱷ ᱯᱚᱞᱤᱭᱩᱴᱮᱰ ᱥᱤᱴᱤ ᱠᱟᱱᱟ᱾ ᱤᱱᱟᱹ ᱛᱟᱭᱚᱢ ᱵᱤᱦᱟᱨ ᱨᱮᱱᱟᱜ ᱯᱟᱴᱱᱟ ᱮᱭᱟᱭ ᱟᱱᱟᱝ ᱴᱷᱟᱶ ᱨᱮ ᱢᱮᱱᱟᱜᱼᱟ᱾ ᱱᱚᱣᱟ ᱯᱟᱴᱱᱟ ᱯᱚᱞᱤᱭᱩᱴᱮᱰ ᱥᱟᱦᱟᱨ ᱢᱩᱫᱽᱨᱮ᱾ 8 ᱟᱱᱟᱜ ᱴᱷᱟᱶ ᱨᱮ ᱢᱮᱱᱟᱜᱼᱟ ᱯᱟᱧᱡᱟᱵᱽ ᱯᱚᱱᱚᱛ ᱨᱮᱱᱟᱜ ᱪᱚᱱᱰᱤᱜᱚᱲ᱾ 9 ᱟᱱᱟᱜ ᱴᱷᱟᱶ ᱨᱮ ᱢᱮᱱᱟᱜᱼᱟ ᱡᱚᱭᱯᱩᱨ, ᱨᱟᱡᱚᱥᱛᱷᱟᱱ ᱯᱚᱱᱚᱛ ᱨᱮᱱᱟᱜ᱾ ᱟᱨ 10 ᱟᱱᱟᱜ ᱴᱷᱟᱶ ᱨᱮ ᱢᱮᱱᱟᱜᱼᱟ ᱜᱟᱱᱫᱷᱤᱱᱚᱜᱚᱨ, ᱜᱩᱡᱽᱨᱟᱴ ᱯᱚᱱᱚᱛ ᱨᱮᱱᱟᱜ᱾ ᱟᱨ ᱢᱤᱫ ᱫᱷᱟᱣ ᱵᱚᱱ ᱧᱮᱞ ᱮᱫᱟ ᱱᱚᱣᱟ ᱯᱚᱞᱤᱭᱩᱴᱮᱰ ᱥᱟᱦᱟᱨ, ᱡᱟᱦᱟᱸ ᱤᱱᱰᱤᱭᱟ ᱫᱤᱥᱚᱢ ᱨᱮᱱᱟᱜ ᱡᱚᱛᱚ ᱠᱷᱚᱱ ᱡᱟᱹᱥᱛᱤ ᱯᱚᱞᱤᱭᱩᱴᱮᱰ ᱥᱟᱦᱟᱨ ᱢᱮᱱᱟᱜᱼᱟ᱾ ᱯᱳᱭᱞᱳ ᱨᱮ ᱛᱟᱦᱮᱸ ᱠᱟᱱᱟ ᱜᱟᱡᱤᱭᱟᱵᱟᱫᱽ, ᱤᱱᱟᱹ ᱛᱟᱭᱚᱢ ᱫᱤᱞᱞᱤ, ᱤᱱᱟᱹ ᱛᱟᱭᱚᱢ ᱱᱤᱭᱩ ᱫᱤᱞᱞᱤ, ᱟᱨ ᱯᱷᱳᱨᱛᱷ ᱨᱮ ᱢᱮᱱᱟᱜᱼᱟ ᱞᱚᱠᱷᱱᱳ, ᱩᱛᱛᱚᱨ ᱯᱨᱚᱫᱮᱥ ᱯᱚᱱᱚᱛ ᱨᱮᱱᱟᱜ ᱠᱮᱯᱤᱴᱟᱞ᱾ ᱯᱷᱤᱯᱛᱷ, ᱢᱚᱬᱮ ᱟᱱᱟᱝ ᱴᱷᱟᱶ ᱨᱮ ᱢᱮᱱᱟᱜᱼᱟ ᱢᱩᱡᱟᱯᱷᱚᱨᱱᱚᱜᱚᱨ᱾ ᱥᱤᱠᱥ ᱨᱮ ᱢᱮᱱᱟᱜ ᱠᱟᱫᱟ ᱦᱟᱯᱩᱨ᱾ ᱯᱟᱴᱱᱟ ᱢᱮᱱᱟᱜᱼᱟ ᱮᱭᱟᱭ ᱟᱱᱟᱝ ᱴᱷᱟᱶ ᱨᱮ, ᱵᱤᱦᱟᱨ ᱯᱚᱱᱚᱛ ᱨᱮᱱᱟᱜ ᱠᱮᱯᱤᱴᱟᱞ ᱠᱟᱱᱟ᱾ ᱪᱚᱱᱰᱤᱜᱚᱲ, ᱯᱟᱧᱡᱟᱵᱽ ᱨᱮᱱᱟᱜ ᱠᱮᱯᱤᱴᱟᱞ ᱪᱚᱱᱰᱤᱜᱚᱲ, ᱚᱱᱟ ᱢᱮᱱᱟᱜᱼᱟ ᱤᱨᱟᱹᱞ ᱟᱱᱟᱝ ᱴᱷᱟᱶ ᱨᱮ᱾ ᱟᱨᱮ ᱟᱱᱟᱝ ᱴᱷᱟᱶ ᱨᱮ ᱢᱮᱱᱟᱜᱼᱟ ᱡᱚᱭᱯᱩᱨ, ᱨᱟᱡᱚᱥᱛᱷᱟᱱ ᱯᱚᱱᱚᱛ ᱨᱮᱱᱟᱜ ᱠᱮᱯᱤᱴᱟᱞ ᱠᱟᱱᱟ᱾ ᱟᱨ 10 ᱟᱱᱟᱝ ᱴᱷᱟᱶ ᱨᱮ ᱢᱮᱱᱟᱜᱼᱟ ᱜᱩᱡᱽᱨᱟᱴ ᱨᱮᱱᱟᱜ ᱠᱮᱯᱤᱴᱟᱞ ᱜᱟᱱᱫᱷᱤᱱᱚᱜᱚᱨ᱾ ᱱᱤᱛ ᱵᱚᱱ ᱧᱮᱞ ᱞᱮᱜᱮ ᱯᱚᱲᱚᱥᱤ ᱢᱩᱞᱩᱠ ᱨᱮᱱᱟᱜ ᱠᱷᱚᱵᱚᱨ᱾ ᱟᱯᱷᱜᱟᱱᱤᱥᱛᱟᱱ ᱨᱮ ᱯᱟᱠᱤᱥᱛᱟᱱ ᱰᱚᱵᱚᱞ ᱜᱮᱢ ᱠᱚ ᱠᱷᱮᱞ ᱠᱟᱱᱟ ᱢᱮᱱᱛᱮ ᱞᱟᱹᱭ ᱠᱮᱫᱟ ᱠᱚ ᱠᱮᱱᱟᱰᱟ ᱨᱮᱱ ᱢᱤᱫ ᱥᱚᱝᱥᱛᱷᱟ, International Forum for Rights and Security᱾ Terrorist ᱠᱚᱣᱟᱜ ᱜᱚᱛᱤᱵᱤᱫᱷᱤ ᱟᱹᱰᱤᱜᱟᱱ ᱡᱟᱹᱥᱛᱤ ᱫᱟᱲᱮᱭᱟᱜᱼᱟ ᱢᱮᱱᱛᱮ ᱦᱚᱸᱠᱚ ᱞᱟᱹᱭ ᱟᱠᱟᱫᱟ᱾ ᱟᱯᱷᱜᱟᱱᱤᱥᱛᱟᱱ ᱨᱮ ᱡᱚᱠᱷᱚᱱ ᱥᱚᱨᱠᱟᱨ ᱛᱟᱦᱮᱸ ᱠᱟᱱᱟ, ᱩᱱ ᱧᱩᱛᱩᱢ ᱛᱟᱦᱮᱸ ᱠᱟᱱᱟ ᱤᱥᱞᱟᱢᱤᱠ ᱨᱤᱯᱟᱵᱽᱞᱤᱠ ᱚᱯᱷ ᱟᱯᱷᱜᱟᱱᱤᱥᱛᱟᱱ᱾ ᱱᱤᱛ ᱦᱩᱭ ᱟᱠᱟᱱᱟ ᱤᱥᱞᱟᱢᱤᱠ ᱮᱢᱤᱨᱮᱴ ᱚᱯᱷ ᱟᱯᱷᱜᱟᱱᱤᱥᱛᱟᱱ᱾ ᱟᱜᱚᱥᱴ ᱪᱟᱸᱫᱚ ᱨᱮᱱᱟᱜ 5 ᱢᱟᱹᱦᱤᱛ ᱨᱮ ᱠᱟᱵᱩᱞ ᱫᱚᱠᱷᱚᱞ ᱠᱟᱛᱮ ᱱᱟᱣᱟ ᱛᱮ ᱥᱚᱨᱠᱟᱨ ᱨᱮᱠᱚ ᱦᱮᱡ ᱟᱠᱟᱱᱟ ᱡᱚᱝᱜᱤ ᱥᱚᱝᱜᱚᱴᱷᱚᱱ ᱛᱟᱞᱤᱵᱟᱱ᱾ ᱠᱮᱱᱟᱰᱟ ᱨᱮᱱ ᱥᱚᱝᱥᱛᱷᱟ ᱠᱚ ᱞᱟᱹᱭ ᱟᱠᱟᱫᱟ, ᱡᱚᱝᱜᱤ ᱜᱩᱥᱴᱤ ᱠᱚᱣᱟᱜ ᱥᱚᱝᱜᱚᱴᱷᱚᱱ ᱟᱨᱦᱚᱸ ᱠᱮᱴᱮᱡᱚᱜᱼᱟ᱾ ᱟᱯᱷᱜᱟᱱᱤᱥᱛᱟᱱ ᱛᱟᱞᱤᱵᱟᱱ ᱟᱨ ᱛᱮᱦᱨᱤᱠᱤ ᱛᱟᱞᱤᱵᱟᱱᱟᱜ ᱥᱟᱹᱜᱟᱹᱭ ᱠᱮᱴᱮᱡ ᱛᱟᱭᱚᱢ ᱰᱮᱢᱳᱠᱨᱮᱴᱤᱠ ᱫᱤᱥᱚᱢ ᱠᱚ ᱪᱮᱛᱟᱱ ᱨᱮ ᱦᱟᱢᱞᱟ ᱟᱹᱰᱤ ᱢᱟᱨᱟᱝ ᱟᱠᱟᱨ ᱦᱟᱛᱟᱣ ᱫᱟᱲᱮᱭᱟᱜᱼᱟ ᱢᱮᱱᱛᱮ ᱦᱚᱸ ᱵᱟᱲᱟᱭ ᱧᱟᱢᱚᱜ ᱠᱟᱱᱟ᱾ ᱟᱜᱚᱥᱴ ᱪᱟᱸᱫᱚ ᱨᱮᱜᱮ ᱥᱟᱣᱩᱛᱷ ᱮᱥᱤᱭᱟᱱ ᱴᱚᱴᱷᱟ ᱠᱚᱨᱮ ᱡᱟᱹᱥᱛᱤ ᱠᱟᱛᱮ ᱯᱟᱠᱤᱥᱛᱟᱱ ᱨᱮ 35 ᱜᱚᱴᱟᱝ ᱡᱚᱝᱜᱤ ᱦᱟᱢᱞᱟ ᱨᱮ 52 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱦᱟᱞᱮ ᱜᱮ ᱮᱭᱟᱭ ᱜᱚᱴᱟᱝ ᱯᱟᱠᱤᱥᱛᱟᱱ ᱨᱮᱱ ᱯᱷᱟᱹᱫ ᱟᱨ ᱯᱟᱠᱤᱥᱛᱟᱱ ᱟᱨᱢᱤ ᱨᱮᱱ ᱢᱤᱫ ᱠᱮᱯᱴᱮᱱ ᱦᱚᱸ ᱜᱚᱡ ᱦᱚᱪᱚ ᱟᱠᱟᱱᱟᱭ ᱛᱮᱦᱨᱤᱠᱤ ᱛᱟᱞᱤᱵᱟᱱᱟᱜ ᱦᱟᱢᱞᱟ ᱛᱮ᱾ ᱱᱚᱣᱟ ᱦᱟᱢᱞᱟ ᱨᱮ ᱯᱟᱠᱤᱥᱛᱟᱱ ᱦᱚᱸ ᱥᱮᱞᱮᱫ ᱢᱮᱱᱟᱜ ᱠᱚᱣᱟ ᱢᱮᱱᱛᱮ ᱟᱭ ᱩᱢᱟᱹᱱ ᱟᱠᱟᱫᱟ ᱠᱚ ᱠᱮᱱᱟᱰᱟ ᱨᱮᱱ ᱥᱚᱝᱥᱛᱷᱟ᱾ ᱨᱟᱭᱤᱴᱥ ᱮᱰᱵᱷᱳᱠᱮᱥᱤ ᱜᱨᱩᱯ ᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ, ᱯᱟᱠᱤᱥᱛᱟᱱ ᱢᱤᱞᱤᱴᱟᱨᱤ ᱟᱨ ᱥᱤᱵᱤᱞ ᱥᱳᱥᱟᱭᱴᱤ ᱨᱮᱱ ᱟᱹᱢᱟᱹᱞᱤᱭᱟᱹ ᱠᱚ ᱛᱟᱞᱤᱵᱟᱱ ᱥᱟᱞᱟᱜ ᱥᱟᱹᱜᱟᱹᱭ ᱠᱮᱴᱮᱡ ᱠᱚ ᱫᱚᱦᱚᱭᱮᱫᱟ ᱥᱢᱟᱜᱽᱞᱤᱝ ᱟᱨ ᱴᱮᱨᱚᱨ ᱴᱨᱮᱱᱤᱝ ᱞᱟᱹᱜᱤᱫ, ᱡᱟᱛᱮ ᱤᱱᱰᱤᱭᱟ ᱪᱮᱛᱟᱱ ᱦᱟᱢᱞᱟ ᱠᱚ ᱠᱚᱨᱟᱣ ᱫᱟᱲᱮᱭᱟᱜᱼᱟ, ᱪᱮᱫᱟᱜ ᱥᱮ ᱵᱟᱝ ᱥᱟᱣᱩᱛᱷ ᱮᱥᱤᱭᱟ ᱴᱚᱴᱷᱟ ᱨᱮ ᱤᱱᱰᱤᱭᱟᱣᱟᱜ ᱫᱟᱲᱮ ᱵᱟᱹᱲᱛᱤ ᱤᱫᱤᱜ ᱠᱟᱱᱟ᱾ ᱤᱱᱰᱤᱭᱟ ᱟᱴᱚᱠ ᱞᱟᱹᱜᱤᱫ ᱛᱮ ᱥᱟᱱᱟᱢ ᱞᱮᱠᱟᱱ ᱠᱩᱨᱩᱢᱩᱴᱩ ᱠᱚ ᱦᱟᱛᱟᱣ ᱫᱟ ᱯᱟᱠᱤᱥᱛᱟᱱ᱾ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ National Security Advisor Lieutenant General HR McMaster ᱞᱟᱹᱭ ᱟᱠᱟᱫᱟᱭ, ᱯᱟᱠᱤᱥᱛᱟᱱ ᱩᱠᱩ ᱩᱠᱩ ᱛᱮ ᱡᱚᱝᱜᱤ ᱥᱚᱝᱜᱚᱴᱷᱚᱱ ᱜᱚᱲᱚ ᱥᱚᱯᱚᱦᱚᱫ ᱠᱚ ᱮᱢᱟ ᱠᱚ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ Terrorist organisation ᱡᱟᱦᱟᱸᱭ ᱯᱟᱠᱤᱥᱛᱟᱱ ᱨᱮ ᱢᱮᱱᱟᱜ ᱠᱚᱣᱟ, ᱱᱤᱛ ᱮᱠᱴᱤᱵᱷ ᱢᱮᱱᱟᱜ ᱠᱚᱣᱟ, ᱯᱳᱭᱞᱳ ᱨᱮᱜᱮ ᱧᱩᱛᱩᱢ ᱡᱩᱫᱤᱧ ᱞᱟᱹᱭᱟ, ᱞᱚᱥᱠᱚᱨ ᱮ ᱛᱟᱭᱵᱟ, ᱡᱟᱦᱟᱸᱭ ᱞᱤᱰᱟᱨ ᱢᱮᱱᱟᱭᱟ ᱦᱟᱯᱤᱡᱽ ᱢᱳᱦᱚᱢᱢᱚᱫᱽ ᱥᱟᱭᱤᱫ, ᱤᱱᱰᱤᱭᱟ ᱨᱮᱱ ᱟᱹᱰᱤ ᱢᱳᱥᱴ ᱣᱟᱱᱴᱮᱰ ᱠᱨᱤᱢᱤᱱᱟᱞ ᱠᱚ ᱢᱮᱛᱟᱭᱟ᱾ ᱩᱱᱠᱩ ᱮᱠᱴᱤᱵᱷ ᱠᱟᱱᱟ ᱠᱚ ᱱᱩᱠᱩ 1986 ᱠᱷᱚᱱ, ᱜᱷᱟᱸᱴᱤ ᱛᱟᱠᱚ ᱯᱟᱠᱤᱥᱛᱟᱱ, ᱟᱨ ᱱᱩᱠᱩᱣᱟᱜ ᱢᱳᱴᱤᱵᱷ ᱫᱚ ᱡᱟᱢᱢᱩ ᱠᱟᱥᱢᱤᱨ ᱠᱚ ᱫᱚᱠᱷᱚᱞᱟ ᱟᱨ ᱯᱟᱠᱤᱥᱛᱟᱱ ᱥᱟᱞᱟᱜ ᱠᱚ ᱥᱮᱞᱮᱫᱟ᱾ ᱱᱩᱠᱩᱣᱟᱜ ᱦᱮᱰᱠᱩᱣᱟᱴᱟᱨ ᱢᱩᱨᱤᱫᱠᱮ, ᱯᱟᱠᱤᱥᱛᱟᱱ ᱨᱮ᱾ ᱱᱩᱠᱩᱣᱟᱜ ᱮᱠᱴᱤᱵᱷ ᱨᱤᱡᱤᱱ ᱢᱮᱱᱟᱜᱼᱟ ᱯᱟᱠᱤᱥᱛᱟᱱ, India, Afghanistan, United States of America ᱟᱨ ᱵᱟᱝᱞᱟᱫᱮᱥ ᱨᱮ᱾ ᱱᱚᱣᱟ ᱠᱚᱨᱮ ᱱᱩᱠᱩ ᱥᱚᱝᱜᱚᱴᱷᱚᱱ ᱟᱹᱰᱤ ᱮᱠᱴᱤᱵᱷ ᱜᱮᱭᱟ ᱠᱚ᱾ ᱱᱳᱴᱮᱵᱚᱞ ᱮᱴᱟᱠᱥ, ᱡᱟᱦᱟᱸᱭ ᱦᱟᱢᱞᱟ ᱠᱚ ᱪᱟᱞᱟᱣ ᱞᱮᱫᱟ ᱡᱚᱢᱢᱩ ᱠᱟᱥᱢᱤᱨ ᱨᱮ, ᱩᱱᱠᱩ ᱦᱟᱢᱞᱟ ᱠᱚ ᱪᱟᱞᱟᱣ ᱞᱮᱫᱟ ᱞᱚᱥᱠᱚᱨ-ᱮ-ᱛᱟᱭᱭᱟᱵᱟ ᱡᱚᱝᱜᱤ᱾ ᱰᱤᱥᱮᱢᱵᱚᱨ 2000 ᱨᱮ ᱴᱮᱨᱚᱨᱤᱥᱴ ᱮᱴᱟᱠ ᱞᱮᱫᱟ ᱠᱚ ᱨᱮᱰ ᱯᱷᱳᱨᱴ, ᱫᱤᱞᱞᱤ ᱨᱮᱱᱟᱜ ᱨᱮᱰ ᱯᱷᱳᱨᱴ ᱨᱮ, ᱚᱸᱰᱮ ᱦᱚᱸ ᱱᱩᱠᱩ ᱥᱮᱞᱮᱫ ᱠᱚ ᱛᱟᱦᱮᱸ ᱠᱟᱱᱟ᱾ ᱤᱱᱰᱤᱭᱟᱱ ᱯᱟᱨᱞᱟᱢᱮᱱᱴ ᱮᱴᱟᱠ ᱞᱮᱫᱟ ᱠᱚ 2001 ᱨᱮ ᱱᱩᱠᱩ ᱞᱚᱥᱠᱚᱨ-ᱮ-ᱛᱟᱭᱭᱟᱵᱟ ᱡᱚᱝᱜᱤ᱾ 2005 ᱨᱮ ᱡᱟᱦᱟᱸᱭ ᱫᱤᱞᱞᱤ ᱨᱮ ᱵᱳᱢ ᱵᱞᱟᱥᱴ ᱦᱩᱭ ᱞᱮᱱᱟ, ᱚᱸᱰᱮ ᱦᱚᱸ ᱥᱮᱞᱮᱫ ᱠᱚ ᱛᱟᱦᱮᱸ ᱠᱟᱱᱟ᱾ 2008 ᱢᱩᱢᱵᱟᱭ ᱮᱴᱟᱠ ᱨᱮᱦᱚᱸ ᱱᱩᱠᱩ ᱥᱮᱞᱮᱫ ᱠᱚ ᱛᱟᱦᱮᱸ ᱠᱟᱱᱟ᱾ ᱤᱱᱟᱹ ᱛᱟᱭᱚᱢ ᱢᱮᱱᱟᱜ ᱠᱚᱣᱟ ᱡᱟᱭᱥ ᱮ ᱢᱚᱦᱚᱢᱢᱚᱫ, ᱱᱩᱠᱩ ᱦᱚᱸ ᱯᱟᱠᱤᱥᱛᱟᱱ ᱨᱮᱱ ᱮᱠᱴᱤᱵᱷ ᱥᱚᱝᱜᱚᱴᱷᱚᱱ ᱠᱟᱱᱟ ᱠᱚ, ᱞᱤᱰᱟᱨ ᱢᱮᱱᱟᱭᱟ ᱢᱚᱣᱞᱟᱱᱟ ᱢᱟᱥᱩᱫ ᱟᱡᱦᱟᱨ᱾ ᱮᱠᱴᱤᱵᱷ ᱢᱮᱱᱟᱜ ᱠᱚᱣᱟ ᱱᱩᱠᱩ 2000 ᱥᱮᱨᱢᱟ ᱠᱷᱚᱱ᱾ ᱵᱟᱦᱟᱣᱟᱞᱯᱩᱨ ᱩᱱᱠᱩᱣᱟᱜ ᱦᱮᱰᱠᱩᱣᱟᱴᱟᱨ ᱯᱟᱠᱤᱥᱛᱟᱱ ᱨᱮ, ᱡᱟᱦᱟᱸ ᱢᱟᱨᱟᱝ ᱢᱟᱨᱟᱝ ᱦᱟᱢᱞᱟ ᱠᱚ ᱠᱚᱨᱟᱣ ᱞᱮᱫᱟ, ᱚᱱᱟ ᱫᱚ ᱯᱟᱨᱞᱟᱢᱮᱱᱴ ᱠᱚ ᱮᱴᱟᱠ ᱞᱮᱫᱟ ᱤᱱᱰᱤᱭᱟ ᱨᱮᱱᱟᱜ 2001 ᱨᱮ, ᱞᱚᱥᱠᱚᱨ ᱮ ᱛᱟᱭᱵᱟ ᱥᱟᱞᱟᱜ ᱥᱮᱞᱮᱫ ᱠᱟᱛᱮ᱾ ᱤᱱᱟᱹ ᱛᱟᱭᱚᱢ ᱡᱟᱢᱢᱩ ᱠᱟᱥᱢᱤᱨ ᱨᱮ ᱡᱟᱦᱟᱸ ᱯᱩᱞᱣᱟᱢᱟ ᱨᱮ ᱦᱟᱢᱞᱟ ᱦᱩᱭ ᱞᱮᱱᱟ, 40 ᱜᱚᱴᱟᱝ CRPF ᱡᱟᱣᱟᱱ ᱠᱚ ᱜᱚᱡ ᱞᱮᱱᱟ, ᱚᱱᱟ ᱨᱮᱦᱚᱸ ᱩᱱᱠᱩᱣᱟᱜ ᱦᱟᱛ ᱛᱟᱦᱮᱸ ᱠᱟᱱᱟ᱾ ᱤᱱᱟᱹ ᱛᱟᱭᱚᱢ ᱢᱮᱱᱟᱜ ᱠᱚᱣᱟ ᱦᱟᱨᱠᱟᱛ ᱩᱞ ᱡᱤᱦᱟᱫ ᱟᱞ ᱤᱥᱞᱟᱢᱤ᱾ ᱱᱩᱠᱩ ᱥᱟᱢᱥᱩᱨ ᱨᱮᱦᱢᱟᱱ ᱢᱮᱱᱛᱮ ᱢᱤᱫ ᱦᱤᱭᱩᱢᱟᱱᱤᱥᱴ ᱜᱚᱡ ᱨᱮᱱᱟᱜ ᱡᱟᱦᱟᱸ ᱪᱚᱠᱨᱟᱱᱛᱚ ᱠᱚ ᱪᱟᱞᱟᱣ ᱞᱮᱫᱟ, ᱚᱱᱟᱨᱮ ᱱᱩᱠᱩ ᱡᱚᱲᱤᱛᱚ ᱠᱚ ᱛᱟᱦᱮᱸ ᱠᱟᱱᱟ᱾ ᱵᱟᱝᱞᱟᱫᱮᱥ ᱨᱮᱱ ᱯᱨᱟᱭᱤᱢ ᱢᱤᱱᱤᱥᱴᱟᱨ ᱥᱮᱠᱷ ᱦᱟᱥᱤᱱᱟ ᱡᱟᱦᱟᱸ ᱩᱱᱤ ᱜᱚᱡ ᱨᱮᱱᱟᱜ ᱴᱟᱨᱜᱮᱴ ᱠᱚ ᱦᱟᱛᱟᱣ ᱞᱮᱫᱟ, ᱚᱱᱟ ᱦᱚᱸ ᱱᱩᱠᱩ ᱜᱮᱠᱚ ᱛᱟᱦᱮᱸ ᱠᱟᱱᱟ, ᱦᱟᱨᱠᱟᱛ ᱩᱞ ᱡᱤᱦᱟᱫ ᱟᱞ ᱤᱥᱞᱟᱢᱤ᱾ ᱤᱱᱟᱹ ᱛᱟᱭᱚᱢ ᱜᱩᱡᱽᱨᱟᱴ ᱨᱮᱱ ᱡᱟᱦᱟᱸᱭ ᱦᱳᱢ ᱢᱤᱱᱤᱥᱴᱟᱨ ᱛᱟᱦᱮᱸ ᱠᱟᱱᱟᱭ 2003 ᱨᱮ, ᱦᱟᱨᱮᱱ ᱯᱟᱱᱰᱤᱭᱟ, ᱩᱱᱤ ᱜᱚᱡ ᱨᱮᱱᱟᱜ ᱫᱟᱭᱵᱷᱟᱨ ᱦᱚᱸᱠᱚ ᱦᱟᱛᱟᱣ ᱞᱮᱫᱟ ᱱᱩᱠᱩ ᱦᱟᱨᱠᱟᱛ ᱩᱞ ᱡᱤᱦᱟᱫ ᱟᱞ ᱤᱥᱞᱟᱢᱤ᱾ ᱤᱱᱟᱹ ᱛᱟᱭᱚᱢ ᱟᱢᱮᱨᱤᱠᱟᱱ ᱥᱮᱱᱴᱟᱨ ᱡᱟᱦᱟᱸ ᱠᱳᱞᱠᱟᱛᱟ ᱨᱮ ᱢᱮᱱᱟᱜᱼᱟ, 2002 ᱨᱮ ᱱᱚᱣᱟ ᱦᱚᱸᱠᱚ ᱦᱟᱢᱞᱟ ᱞᱮᱫᱟ᱾ ᱱᱩᱠᱩ ᱜᱮ ᱥᱮᱞᱮᱫ ᱠᱚ ᱛᱟᱦᱮᱸ ᱠᱟᱱᱟ ᱚᱱᱟ ᱦᱟᱢᱞᱟ ᱨᱮ᱾ 2008 ᱵᱮᱝᱜᱟᱞᱩᱨᱩ ᱨᱮ ᱡᱟᱦᱟᱸ ᱥᱤᱨᱤᱭᱟᱞ ᱵᱞᱟᱥᱴ ᱦᱩᱭ ᱞᱮᱱᱟ, ᱱᱚᱝᱠᱟ ᱦᱚᱸ ᱱᱚᱰᱮ ᱦᱚᱸ ᱩᱱᱠᱩ ᱜᱮ ᱡᱚᱲᱤᱛᱚ ᱠᱚ ᱛᱟᱦᱮᱸ ᱠᱟᱱᱟ᱾ ᱦᱟᱨᱠᱟᱛ ᱩᱞ ᱡᱤᱦᱟᱫ ᱟᱞ ᱤᱥᱞᱟᱢᱤ ᱟᱹᱰᱤ ᱰᱮᱧᱡᱟᱨᱟᱥ ᱥᱚᱝᱜᱚᱴᱷᱚᱱ ᱠᱚ ᱢᱮᱛᱟ ᱠᱚᱣᱟ᱾ 2008 ᱟᱦᱢᱮᱫᱟᱵᱟᱫ ᱥᱤᱨᱤᱭᱟᱞ ᱵᱞᱟᱥᱴ ᱨᱮᱦᱚᱸ ᱱᱩᱠᱩ ᱛᱟᱦᱮᱸ ᱠᱟᱱᱟ ᱠᱚ᱾ ᱫᱤᱞᱞᱤ ᱥᱤᱨᱤᱭᱟᱞ ᱵᱞᱟᱥᱴ ᱡᱟᱦᱟᱸ ᱦᱩᱭ ᱞᱮᱱᱟ 2008 ᱨᱮ, ᱱᱚᱰᱮ ᱦᱚᱸ ᱱᱩᱠᱩ ᱠᱚ ᱛᱟᱦᱮᱸ ᱠᱟᱱᱟ᱾ ᱤᱱᱟᱹ ᱛᱟᱭᱚᱢ ᱡᱟᱦᱟᱸᱭ ᱢᱮᱱᱟᱜ ᱠᱚᱣᱟ ᱟᱞ ᱠᱟᱭᱫᱟ, world most powerful terrorist organization ᱞᱟᱹᱭ ᱫᱟᱲᱮᱭᱟᱜᱼᱟ, ᱩᱥᱟᱢᱟ ᱵᱤᱱ ᱞᱟᱫᱮᱱ ᱡᱟᱦᱟᱸᱭ ᱩᱱᱤ ᱞᱤᱰᱟᱨ ᱛᱟᱦᱮᱸ ᱠᱟᱱᱟᱭ 1998 ᱠᱷᱚᱱ 2011 ᱫᱷᱟᱹᱵᱤᱡ᱾ ᱱᱩᱠᱩ ᱮᱠᱴᱤᱵᱷ ᱢᱮᱱᱟᱜ ᱠᱚᱣᱟ 1988 ᱠᱷᱚᱱ᱾ ᱱᱩᱠᱩᱣᱟᱜ ᱨᱤᱡᱚᱱ ᱚᱞ ᱣᱟᱨᱞᱰ ᱣᱟᱭᱤᱰ, ᱜᱚᱴᱟ ᱫᱷᱟᱹᱨᱛᱤ ᱨᱮᱜᱮ ᱱᱩᱠᱩᱣᱟᱜ ᱯᱟᱥᱱᱟᱣ ᱠᱟᱱᱟ ᱠᱚ᱾ ᱟᱞ ᱠᱟᱭᱫᱟ ᱥᱟᱭᱤᱡᱽ ᱢᱮᱱᱟᱜ ᱛᱟᱠᱚᱣᱟ 31,000 ᱠᱷᱚᱱ 57,000 ᱯᱞᱟᱥ᱾ ᱡᱟᱦᱟᱸ ᱮᱴᱟᱠ ᱢᱮᱱᱟᱜ ᱛᱟᱠᱚᱣᱟ, 1992 ᱨᱮ ᱯᱩᱭᱞᱩ ᱠᱚ ᱮᱴᱟᱠ ᱞᱮᱫᱟ ᱭᱮᱢᱮᱱ ᱨᱮᱱᱟᱜ ᱢᱤᱫᱴᱟᱝ ᱦᱳᱴᱮᱞ ᱨᱮ ᱵᱳᱢ ᱵᱞᱟᱥᱴ ᱞᱮᱫᱟ ᱠᱚ᱾ ᱤᱱᱟᱹ ᱛᱟᱭᱚᱢ ᱣᱟᱨᱞᱰ ᱴᱨᱮᱰ ᱥᱮᱱᱴᱟᱨ ᱨᱮ ᱯᱩᱭᱞᱩ ᱦᱟᱢᱞᱟ ᱠᱚ ᱠᱚᱨᱟᱣ ᱞᱮᱫᱟ, ᱚᱱᱟ ᱡᱚᱠᱷᱚᱡ ᱛᱩᱨᱩᱭ ᱜᱚᱴᱟᱝ ᱦᱚᱲ ᱠᱚ ᱜᱚᱡ ᱞᱮᱱᱟ ᱟᱨ 1500 ᱦᱚᱲ ᱞᱮᱠᱟ ᱜᱷᱟᱹᱞ ᱞᱮᱱᱟ ᱠᱚ᱾ ᱥᱮᱯᱴᱮᱢᱵᱚᱨ 11 ᱯᱮᱱᱴᱟᱜᱚᱱ ᱮᱴᱟᱠ ᱟᱹᱰᱤ ᱯᱚᱯᱩᱞᱟᱨ, ᱢᱟᱱᱮ ᱟᱹᱰᱤ ᱵᱷᱚᱭᱟᱱᱚᱠ ᱮᱴᱟᱠ ᱛᱟᱦᱮᱸ ᱠᱟᱱᱟ᱾ ᱚᱸᱰᱮ ᱦᱚᱸ ᱱᱩᱠᱩ ᱟᱞ ᱠᱟᱭᱫᱟ ᱡᱚᱝᱜᱤ ᱥᱚᱝᱜᱚᱴᱷᱚᱱ ᱠᱚ ᱛᱟᱦᱮᱸ ᱠᱟᱱᱟ᱾ ᱞᱚᱱᱰᱚᱱ ᱵᱳᱢᱵᱤᱝᱥ ᱨᱮᱦᱚᱸ ᱱᱩᱠᱩ ᱛᱟᱦᱮᱸ ᱠᱟᱱᱟ ᱠᱚ᱾ ᱵᱟᱜᱫᱟᱫ ᱢᱟᱨᱠᱮᱴ ᱵᱳᱢᱵᱤᱝ ᱨᱮ 2007 ᱡᱟᱦᱟᱸ ᱦᱩᱭ ᱞᱮᱱᱟ, ᱱᱚᱰᱮ ᱦᱚᱸ ᱩᱱᱠᱩ ᱛᱟᱦᱮᱸ ᱠᱟᱱᱟ ᱠᱚ᱾ ᱤᱥᱞᱟᱢᱤᱠ ᱥᱴᱮᱴ ᱠᱷᱳᱨᱟᱥᱟᱱ ᱯᱨᱚᱵᱷᱤᱱᱥ, ᱱᱩᱠᱩ ᱦᱚᱸ ᱮᱠᱴᱤᱵᱷ ᱢᱮᱱᱟᱜ ᱠᱚᱣᱟ ᱯᱟᱠᱤᱥᱛᱟᱱ ᱨᱮ᱾ ᱱᱩᱠᱩ ᱨᱮᱱ ᱞᱤᱰᱟᱨ ᱢᱮᱱᱟᱭᱟ ᱮᱢᱤᱨ, ᱡᱟᱦᱟᱸ ᱠᱚ ᱢᱮᱛᱟ ᱠᱚᱣᱟ ᱦᱟᱯᱷᱤᱡ ᱥᱟᱭᱤᱫ ᱠᱷᱟᱱ᱾ ᱟᱨᱚ ᱡᱟᱦᱟᱸᱭ ᱞᱤᱰᱟᱨ ᱢᱮᱱᱟᱜ ᱠᱚᱣᱟ ᱟᱵᱫᱩᱞ ᱦᱟᱥᱤᱵ ᱞᱳᱜᱟᱨᱤ, ᱟᱵᱫᱩᱞ ᱨᱮᱦᱢᱟᱱ ᱜᱟᱞᱤᱵ, ᱮᱠᱴᱤᱵᱷ ᱢᱮᱱᱟᱜ ᱠᱚᱣᱟ 2015 ᱯᱨᱮᱡᱮᱱᱴ᱾ ᱥᱟᱭᱤᱡᱽ ᱢᱮᱱᱟᱜ ᱛᱟᱠᱚᱣᱟ 15,000 ᱯᱞᱟᱥ᱾ ᱦᱮᱰᱠᱩᱣᱟᱴᱟᱨ ᱛᱟᱠᱚ ᱟᱪᱤᱱ ᱰᱤᱥᱴᱨᱤᱠᱴ, ᱡᱟᱦᱟᱸ ᱫᱚ ᱟᱯᱷᱜᱟᱱᱤᱥᱛᱟᱱ ᱫᱤᱥᱚᱢ ᱨᱮ ᱢᱮᱱᱟᱜᱼᱟ᱾ ᱱᱩᱠᱩᱣᱟᱜ ᱮᱠᱴᱤᱵᱷ ᱨᱤᱡᱚᱱ ᱢᱮᱱᱟᱜ ᱛᱟᱠᱚᱣᱟ ᱟᱯᱷᱜᱟᱱᱤᱥᱛᱟᱱ, ᱛᱟᱡᱤᱠᱤᱥᱛᱟᱱ, ᱯᱟᱠᱤᱥᱛᱟᱱ ᱟᱨ ᱤᱱᱰᱤᱭᱟ ᱨᱮᱦᱚᱸ᱾ ᱱᱩᱠᱩᱣᱟᱜ 10,000 ᱠᱷᱚᱱ 15,000 ᱱᱤᱱᱟᱹᱜ ᱜᱚᱴᱟᱝ ᱡᱚᱝᱜᱤ ᱢᱮᱱᱟᱜ ᱠᱚᱣᱟ᱾ ᱡᱟᱦᱟᱸ ᱞᱟᱹᱲᱦᱟᱹᱭ ᱨᱮᱠᱚ ᱛᱟᱦᱮᱸ ᱠᱟᱱᱟ, ᱩᱱᱠᱩ ᱡᱟᱦᱟᱸ ᱞᱟᱹᱲᱦᱟᱹᱭ ᱨᱮ ᱡᱚᱯᱲᱟᱣ ᱠᱚ ᱛᱟᱦᱮᱸ ᱠᱟᱱᱟ ᱟᱯᱷᱜᱟᱱ ᱥᱤᱵᱤᱞ ᱣᱟᱨ ᱨᱮ 1989 ᱠᱷᱚᱱ 92 ᱫᱷᱟᱹᱵᱤᱡ ᱡᱟᱦᱟᱸ ᱦᱩᱭ ᱞᱮᱱᱟ, ᱚᱸᱰᱮ ᱡᱚᱯᱲᱟᱣ ᱠᱚ ᱛᱟᱦᱮᱸ ᱠᱟᱱᱟ᱾ ᱤᱱᱟᱹ ᱛᱟᱭᱚᱢ 92 ᱠᱷᱚᱱ 2001 ᱫᱷᱟᱹᱵᱤᱡ ᱦᱚᱸ ᱟᱯᱷᱜᱟᱱ ᱥᱤᱵᱤᱞ ᱣᱟᱨ ᱡᱟᱦᱟᱸ ᱦᱩᱭ ᱞᱮᱱᱟ, ᱚᱸᱰᱮ ᱦᱚᱸ ᱡᱚᱯᱲᱟᱣ ᱠᱚ ᱛᱟᱦᱮᱸ ᱠᱟᱱᱟ᱾ ᱛᱟᱞᱤᱵᱟᱱ ᱤᱱᱥᱟᱨᱡᱮᱱᱥᱤ ᱨᱮᱦᱚᱸ ᱱᱩᱠᱩ ᱠᱚ ᱛᱟᱦᱮᱸ ᱠᱟᱱᱟ ᱥᱮᱞᱮᱫ᱾ ᱛᱟᱦᱨᱤᱠ-ᱤ-ᱛᱟᱞᱤᱵᱟᱱ ᱯᱟᱠᱤᱥᱛᱟᱱ, ᱱᱩᱠᱩ ᱦᱚᱸ ᱢᱤᱫᱴᱟᱝ ᱟᱹᱰᱤ ᱯᱷᱮᱢᱟᱥ ᱡᱚᱝᱜᱤ ᱥᱚᱝᱜᱚᱴᱷᱚᱱ ᱠᱟᱱᱟ ᱠᱚ᱾ ᱵᱟᱭᱛᱩᱞᱞᱟ ᱢᱮᱦᱥᱩᱫ ᱱᱩᱭ ᱞᱤᱰᱟᱨ ᱛᱟᱦᱮᱸ ᱠᱟᱱᱟᱭ 2007 ᱠᱷᱚᱱ 2009 ᱫᱷᱟᱹᱵᱤᱡ᱾ ᱟᱨᱚ ᱡᱟᱦᱟᱸᱭ ᱞᱤᱰᱟᱨ ᱢᱮᱱᱟᱜ ᱠᱚᱣᱟ ᱦᱟᱠᱤᱢᱩᱞᱞᱟ ᱢᱮᱦᱥᱩᱫ, ᱯᱷᱟᱡᱟᱞ ᱦᱟᱭᱟᱛ, ᱱᱩᱨ ᱣᱟᱞᱤ ᱢᱮᱦᱥᱩᱫ᱾ ᱱᱤᱛ ᱱᱩᱨ ᱣᱟᱞᱤ ᱢᱮᱦᱥᱩᱫ ᱜᱮ ᱱᱤᱛ ᱞᱤᱰᱟᱨ ᱢᱮᱱᱟᱭᱟ ᱚᱱᱟ ᱡᱚᱝᱜᱤ ᱥᱚᱝᱜᱚᱴᱷᱚᱱ ᱨᱮᱱ᱾ ᱱᱩᱠᱩ ᱥᱚᱝᱜᱚᱴᱷᱚᱱ ᱮᱠᱴᱤᱵᱷ ᱢᱮᱱᱟᱜ ᱠᱚᱣᱟ 2007 ᱠᱷᱚᱱ᱾ ᱦᱮᱰᱠᱩᱣᱟᱴᱟᱨ ᱛᱟᱠᱚ ᱤᱥᱴᱟᱨᱱ ᱟᱯᱷᱜᱟᱱᱤᱥᱛᱟᱱ ᱨᱮ᱾ ᱱᱩᱠᱩᱣᱟᱜ ᱥᱟᱭᱤᱡᱽ 2500 ᱠᱷᱚᱱ 6000, ᱢᱮᱱᱫᱚ 6000 ᱞᱮᱠᱟ ᱱᱩᱠᱩ ᱨᱮᱱ ᱡᱚᱝᱜᱤ ᱢᱮᱱᱟᱜ ᱠᱚᱣᱟ᱾ ᱡᱟᱦᱟᱸ ᱦᱟᱢᱞᱟ ᱠᱚ ᱪᱟᱞᱟᱣ ᱞᱮᱫᱟ, ᱵᱮᱱᱟᱡᱤᱨ ᱵᱷᱩᱴᱴᱳ, ᱡᱟᱦᱟᱸᱭ ᱯᱟᱠᱤᱥᱛᱟᱱ ᱨᱮᱱ ᱯᱨᱟᱭᱤᱢ ᱢᱤᱱᱤᱥᱴᱟᱨ ᱛᱟᱦᱮᱸ ᱠᱟᱱᱟᱭ 2007 ᱨᱮ, ᱩᱱᱤᱭᱟᱜ ᱜᱚᱡ ᱨᱮ ᱱᱩᱠᱩ ᱛᱟᱦᱮᱸ ᱠᱟᱱᱟ ᱠᱚ᱾ 2008 ᱰᱮᱨᱟ ᱤᱥᱞᱟᱢᱤ ᱮᱴᱟᱠ ᱨᱮᱦᱚᱸ ᱱᱩᱠᱩ ᱠᱚ ᱛᱟᱦᱮᱸ ᱠᱟᱱᱟ᱾ ᱱᱟᱣᱟ ᱱᱟᱵᱷᱟᱞ ᱥᱴᱮᱥᱚᱱ ᱠᱟᱨᱟᱪᱤ ᱨᱮ ᱡᱟᱦᱟᱸ ᱦᱩᱭ ᱞᱮᱱᱟ 2011 ᱨᱮ, ᱚᱱᱟ ᱦᱟᱢᱞᱟ ᱨᱮᱦᱚᱸ ᱠᱚ ᱛᱟᱦᱮᱸ ᱠᱟᱱᱟ᱾ ᱢᱟᱞᱟᱞᱟ ᱭᱩᱥᱩᱯᱷᱡᱟᱭ ᱡᱟᱦᱟᱸ ᱥᱠᱩᱞ ᱵᱟᱥ ᱛᱮ ᱪᱟᱞᱟᱜ ᱠᱟᱱ ᱛᱟᱦᱮᱸ, ᱚᱱᱟ ᱥᱠᱩᱞ ᱵᱟᱥ ᱨᱮ ᱩᱱᱤ ᱠᱚ ᱮᱴᱟᱠ ᱞᱮᱫᱮᱭᱟ, ᱱᱩᱠᱩᱣᱟᱜ ᱦᱟᱛ ᱜᱮ ᱛᱟᱦᱮᱸ ᱠᱟᱱᱟ᱾ ᱤᱱᱵᱷᱚᱞᱵᱷ ᱢᱮᱱᱟᱜ ᱠᱚᱣᱟ ᱵᱟᱞᱳᱪᱤᱥᱛᱟᱱ ᱞᱤᱵᱟᱨᱮᱥᱚᱱ ᱟᱨᱢᱤ, ᱱᱩᱠᱩ ᱨᱮᱱ ᱞᱤᱰᱟᱨ ᱢᱮᱱᱟᱭᱟ ᱠᱷᱟᱭᱨ ᱵᱟᱠᱥ ᱢᱟᱨᱨᱤ᱾ 1964 ᱨᱮ ᱱᱚᱣᱟ ᱮᱛᱚᱦᱚᱵ ᱞᱮᱱᱟ᱾ ᱱᱩᱠᱩᱣᱟᱜ ᱢᱳᱴᱤᱵᱷ ᱫᱚ ᱯᱟᱠᱤᱥᱛᱟᱱ ᱠᱷᱚᱱ ᱵᱟᱞᱳᱪᱤᱥᱛᱟᱱ ᱠᱚ ᱚᱪᱚᱜᱟ, ᱟᱠᱚ ᱢᱤᱫᱴᱤᱡ ᱫᱤᱥᱚᱢ ᱠᱚ ᱵᱮᱱᱟᱣᱟ᱾ ᱦᱮᱰᱠᱩᱣᱟᱴᱟᱨ ᱛᱟᱠᱚ ᱠᱟᱱᱫᱟᱦᱟᱨ, ᱟᱯᱷᱜᱟᱱᱤᱥᱛᱟᱱ ᱨᱮ᱾ ᱥᱟᱭᱤᱡᱽ ᱛᱟᱠᱚ 500 ᱠᱷᱚᱱ 2000, ᱢᱮᱱᱫᱚ 2000 ᱞᱮᱠᱟ ᱱᱩᱠᱩ ᱨᱮᱱ ᱥᱚᱝᱜᱚᱴᱷᱚᱱ ᱢᱮᱱᱟᱜ ᱠᱚᱣᱟ᱾ ᱮᱠᱴᱤᱵᱷ ᱨᱤᱡᱤᱱ ᱛᱟᱠᱚ ᱵᱟᱞᱳᱪᱤᱥᱛᱟᱱ, ᱟᱯᱷᱜᱟᱱᱤᱥᱛᱟᱱ ᱟᱨ ᱯᱟᱠᱤᱥᱛᱟᱱ ᱨᱮ᱾ ᱤᱱᱟᱹ ᱛᱟᱭᱚᱢ ᱢᱮᱱᱟᱜ ᱠᱚᱣᱟ ᱞᱚᱥᱠᱚᱨᱤ ᱡᱟᱝᱵᱤ, ᱞᱤᱰᱟᱨ ᱢᱮᱱᱟᱭᱟ ᱨᱤᱭᱟᱡᱽ ᱵᱟᱥᱨᱟ᱾ ᱮᱠᱴᱤᱵᱷ ᱢᱮᱱᱟᱜ ᱠᱚᱣᱟ 1996 ᱠᱷᱚᱱ᱾ ᱢᱳᱴᱤᱵᱷ ᱛᱟᱠᱚ ᱥᱤᱭᱟ ᱠᱚᱢᱤᱭᱩᱱᱤᱴᱤ ᱡᱟᱦᱟᱸᱭ ᱢᱮᱱᱟᱜ ᱠᱚᱣᱟ ᱩᱱᱠᱩ ᱤᱱᱠᱨᱤᱢᱮᱱᱴ ᱠᱚᱣᱟ ᱠᱚ, ᱩᱱᱠᱩ ᱡᱟᱹᱥᱛᱤ ᱠᱟᱛᱮ ᱠᱚ ᱥᱮᱞᱮᱫ ᱠᱚᱣᱟ, ᱡᱟᱹᱥᱛᱤ ᱠᱟᱛᱮ ᱩᱱᱠᱩᱣᱟᱜ ᱥᱚᱢᱯᱨᱚᱫᱟᱭ ᱠᱚ ᱟᱹᱜᱩᱭᱟ᱾ ᱦᱮᱰᱠᱩᱣᱟᱴᱟᱨ ᱛᱟᱠᱚ ᱟᱯᱷᱜᱟᱱᱤᱥᱛᱟᱱ ᱨᱮ᱾ ᱮᱠᱴᱤᱵᱷ ᱨᱤᱡᱤᱱ ᱛᱟᱠᱚ ᱯᱟᱠᱤᱥᱛᱟᱱ ᱟᱨ ᱟᱯᱷᱜᱟᱱᱤᱥᱛᱟᱱ ᱨᱮ᱾ ᱡᱟᱦᱟᱸ ᱦᱟᱢᱞᱟ ᱠᱚ ᱢᱮᱱᱟᱜ ᱛᱟᱠᱚᱣᱟ, 2009 ᱨᱮ ᱩᱱᱠᱩ ᱦᱟᱢᱞᱟ ᱞᱮᱫᱟ ᱠᱚ ᱥᱨᱤᱞᱚᱝᱠᱟ ᱱᱮᱥᱱᱟᱞ ᱠᱨᱤᱠᱮᱴ ᱴᱤᱢ ᱪᱮᱛᱟᱱ, ᱡᱟᱦᱟᱸᱭ ᱠᱷᱮᱞ ᱠᱚ ᱪᱟᱞᱟᱣ ᱞᱮᱱᱟ ᱯᱟᱠᱤᱥᱛᱟᱱ ᱨᱮ᱾ 2011 ᱨᱮ ᱟᱥᱩᱨᱟ ᱵᱚᱢᱵᱤᱝ ᱡᱟᱦᱟᱸ ᱟᱯᱷᱜᱟᱱᱤᱥᱛᱟᱱ ᱨᱮ ᱦᱩᱭ ᱞᱮᱱᱟ, ᱚᱸᱰᱮ ᱦᱚᱸ ᱩᱱᱠᱩ ᱛᱟᱦᱮᱸ ᱠᱟᱱᱟ ᱠᱚ᱾ 2013 ᱯᱟᱠᱤᱥᱛᱟᱱ ᱵᱚᱢᱵᱤᱝ ᱨᱮᱦᱚᱸ ᱱᱩᱠᱩᱣᱟᱜ ᱥᱮᱞᱮᱫ ᱛᱟᱦᱮᱸ ᱠᱟᱱᱟ᱾ 2015 ᱮᱴᱚᱠ ᱵᱚᱢᱵᱤᱝ ᱨᱮ ᱡᱟᱦᱟᱸ ᱟᱹᱰᱤ ᱢᱟᱨᱟᱝ ᱦᱟᱢᱞᱟ ᱦᱩᱭ ᱞᱮᱱᱟ, ᱚᱸᱰᱮ ᱦᱚᱸ ᱱᱩᱠᱩ ᱠᱚ ᱛᱟᱦᱮᱸ ᱠᱟᱱᱟ᱾ ᱠᱚᱭᱰᱟ ᱯᱩᱞᱤᱥ ᱴᱨᱮᱱᱤᱝ ᱠᱚᱞᱮᱡᱽ ᱦᱟᱢᱞᱟ ᱨᱮᱦᱚᱸ 2016 ᱨᱮ ᱡᱟᱦᱟᱸ ᱦᱩᱭ ᱞᱮᱱᱟ, ᱱᱚᱣᱟ ᱨᱮᱦᱚᱸ ᱱᱩᱠᱩ ᱞᱚᱥᱠᱚᱨᱤ ᱡᱟᱝᱵᱤ ᱠᱚ ᱛᱟᱦᱮᱸ ᱠᱟᱱᱟ᱾ ᱠᱚᱭᱰᱟ ᱵᱚᱢᱵᱤᱝ ᱨᱮᱦᱚᱸ 2019 ᱨᱮ ᱱᱩᱠᱩ ᱞᱚᱥᱠᱚᱨᱤ ᱡᱟᱝᱵᱤ ᱠᱚ ᱛᱟᱦᱮᱸ ᱠᱟᱱᱟ᱾ ᱱᱤᱛ ᱵᱚᱱ ᱧᱮᱞ ᱞᱮᱜᱮ ᱦᱮᱞᱛᱷ ᱨᱮᱱᱟᱜ ᱠᱷᱚᱵᱚᱨ᱾ ᱢᱤᱫ ᱥᱴᱟᱰᱤ ᱠᱷᱚᱱ ᱵᱟᱲᱟᱭ ᱧᱟᱢ ᱟᱠᱟᱱᱟ, ᱚᱨᱮᱧᱡᱽ ᱢᱮᱱᱫᱚ ᱠᱚᱢᱞᱟ ᱞᱮᱵᱩ ᱥᱮᱵᱚᱱ ᱞᱮᱠᱷᱟᱱ ᱤᱱᱯᱷᱞᱮᱢᱮᱥᱚᱱ ᱟᱨ ᱥᱴᱨᱮᱥ ᱠᱚᱢᱚᱜᱼᱟ ᱢᱟᱹᱱᱢᱤ ᱠᱚ ᱢᱩᱫᱽᱨᱮ᱾ ᱤᱱᱯᱷᱞᱮᱢᱮᱥᱚᱱ ᱫᱚ ᱤᱢᱤᱭᱩᱱ ᱥᱤᱥᱴᱮᱢ ᱨᱮᱱᱟᱜ ᱵᱷᱟᱜᱽ ᱠᱟᱱᱟ, ᱡᱟᱦᱟᱸ ᱫᱚ ᱢᱟᱹᱱᱢᱤᱣᱟᱜ ᱦᱚᱲᱢᱚ ᱨᱮ ᱥᱚᱝᱠᱨᱚᱢᱚᱱ ᱵᱟᱭ ᱵᱚᱞᱚ ᱦᱚᱪᱚᱣᱟᱜᱼᱟ᱾ ᱥᱴᱨᱮᱥ ᱢᱮᱱᱫᱚ ᱡᱟᱦᱟᱸᱭ ᱟᱹᱰᱤ ᱡᱟᱹᱥᱛᱤ ᱠᱚ ᱪᱤᱱᱛᱟᱹᱭᱟ, ᱩᱱᱠᱩ ᱞᱟᱹᱜᱤᱫ ᱦᱚᱸ ᱱᱚᱣᱟ ᱠᱚᱢᱞᱟ ᱞᱮᱵᱩ ᱡᱚᱢ ᱟᱹᱰᱤ ᱞᱟᱹᱠᱛᱤ ᱜᱮᱭᱟ᱾ ᱢᱤᱫ ᱥᱴᱟᱰᱤ ᱠᱟᱛᱮ ᱵᱟᱲᱟᱭ ᱧᱟᱢ ᱟᱠᱟᱱᱟ, 100% ᱚᱨᱮᱧᱡᱽ ᱡᱩᱥ ᱧᱩ ᱞᱮᱠᱷᱟᱱ ᱡᱤᱵᱟᱱᱩ ᱥᱚᱝᱠᱨᱚᱢᱚᱱ ᱟᱨ ᱪᱤᱱᱛᱟᱹ ᱠᱷᱚᱱ ᱨᱮᱦᱟᱭ ᱧᱟᱢᱚᱜᱼᱟ᱾ ᱚᱨᱮᱧᱡᱽ ᱡᱩᱥ ᱨᱮ ᱵᱷᱤᱴᱟᱢᱤᱱ ᱥᱤ ᱥᱟᱞᱟᱜ ᱟᱨᱦᱚᱸ ᱮᱴᱟᱜ ᱵᱟᱭᱳ ᱮᱠᱴᱤᱵᱷ ᱠᱚᱢᱯᱟᱣᱩᱱᱰᱥ ᱛᱟᱦᱮᱱᱟ, ᱡᱟᱦᱟᱸ ᱫᱚ ᱦᱚᱲᱢᱚ ᱞᱟᱹᱜᱤᱫ ᱟᱹᱰᱤ ᱜᱟᱱ ᱜᱮ ᱵᱷᱟᱜᱮᱭᱟ᱾ ᱦᱮᱥᱯᱮᱨᱤᱰᱤᱱ ᱢᱮᱱᱛᱮ ᱢᱤᱫ ᱨᱮᱭᱟᱨ ᱯᱨᱟᱭᱢᱟᱨᱤ ᱵᱟᱭᱳ ᱮᱠᱴᱤᱵᱷ ᱠᱚᱢᱯᱟᱣᱩᱱᱰ ᱦᱚᱸ ᱧᱟᱢᱚᱜᱼᱟ ᱚᱨᱮᱧᱡᱽ ᱡᱩᱥ ᱨᱮ, ᱡᱟᱦᱟᱸ ᱫᱚ ᱥᱚᱝᱠᱨᱚᱢᱚᱱ ᱥᱟᱞᱟᱜ ᱞᱟᱹᱲᱦᱟᱹᱭᱟᱭ᱾ ᱠᱨᱚᱱᱤᱠ ᱤᱱᱯᱷᱞᱮᱢᱮᱥᱚᱱ ᱦᱩᱭ ᱠᱷᱟᱹᱛᱤᱨ ᱟᱹᱰᱤ ᱡᱚᱴᱤᱞ ᱡᱚᱴᱤᱞ ᱠᱨᱚᱱᱤᱠ ᱰᱤᱡᱤᱡᱽ ᱢᱮᱱᱫᱚ ᱦᱟᱨᱴ ᱯᱨᱚᱵᱞᱮᱢ, ᱰᱟᱭᱟᱵᱮᱴᱤᱥ ᱞᱮᱠᱟᱱ ᱯᱨᱚᱵᱞᱮᱢ ᱦᱩᱭ ᱫᱟᱲᱮᱭᱟᱜᱼᱟ᱾ ᱜᱚᱵᱮᱥᱚᱠ ᱠᱚ ᱞᱟᱹᱭ ᱟᱠᱟᱫᱟ, ᱢᱟᱡᱷᱮ ᱢᱟᱡᱷᱮ ᱜᱮ ᱚᱨᱮᱧᱡᱽ ᱡᱩᱥ ᱧᱩ ᱟᱹᱰᱤ ᱜᱟᱱ ᱜᱮ ᱞᱟᱹᱠᱛᱤ ᱜᱮᱭᱟ ᱨᱳᱜᱽ ᱟᱡᱟᱨ ᱠᱷᱚᱱ ᱵᱟᱧᱪᱟᱣ ᱞᱟᱹᱜᱤᱫ᱾ ᱤᱱᱴᱟᱨᱞᱤᱭᱩᱠᱤᱱ 6, ᱡᱟᱦᱟᱸ ᱫᱚ ᱢᱤᱫ ᱞᱮᱠᱟᱱᱟᱜ ᱠᱨᱚᱱᱤᱠ ᱯᱨᱚᱵᱞᱮᱢ ᱠᱟᱱᱟ, ᱚᱱᱟ ᱦᱚᱸᱭ ᱠᱚᱢᱟ ᱚᱨᱮᱧᱡᱽ ᱡᱩᱥ ᱧᱩ ᱞᱮᱠᱷᱟᱱ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱴᱤ20 ᱣᱟᱨᱞᱰ ᱠᱟᱯ ᱮᱛᱚᱦᱚᱵ ᱟᱠᱟᱱᱟ ᱚᱠᱴᱳᱵᱚᱨ ᱪᱟᱸᱫᱳ ᱨᱮᱱᱟᱜ 17 ᱢᱟᱹᱦᱤᱛ ᱠᱷᱚᱱ᱾ ᱥᱩᱯᱟᱨ 12 ᱨᱮᱱᱟᱜ ᱠᱷᱮᱞ 23 ᱢᱟᱹᱦᱤᱛ ᱠᱷᱚᱱ ᱮᱛᱚᱦᱚᱵ ᱟᱠᱟᱱᱟ᱾ ᱛᱮᱦᱮᱧ ᱡᱷᱚᱛᱚ ᱠᱷᱚᱱ ᱢᱟᱨᱟᱝ ᱢᱮᱪ ᱯᱟᱠᱤᱥᱛᱟᱱ ᱵᱤᱨᱩᱫᱽ ᱨᱮ ᱠᱷᱮᱞᱳᱰ ᱛᱩᱯᱩᱫ ᱨᱮᱠᱚ ᱟᱬᱜᱚᱱ ᱠᱟᱱᱟ, ᱟᱬᱜᱚ ᱠᱟᱱᱟ ᱠᱚ ᱤᱱᱰᱤᱭᱟ᱾ ᱵᱟᱱᱟᱨ ᱫᱤᱥᱚᱢ ᱨᱮᱱ ᱦᱚᱲ ᱜᱮ ᱛᱟᱺᱜᱤ ᱨᱮᱠᱚ ᱛᱟᱦᱮᱸ ᱠᱟᱱᱟ ᱱᱚᱣᱟ ᱡᱚᱢᱡᱚᱢᱟᱴ ᱠᱷᱮᱞ ᱧᱮᱞ ᱞᱟᱹᱜᱤᱫ᱾ ᱣᱟᱨᱞᱰ ᱴᱤ20 ᱨᱮᱱᱟᱜ ᱯᱩᱭᱞᱩ ᱢᱮᱪ ᱨᱮᱜᱮ ᱟᱨᱪ ᱨᱟᱭᱵᱷᱟᱞ ᱯᱟᱠᱤᱥᱛᱟᱱ ᱵᱤᱨᱩᱫᱽ ᱨᱮ ᱠᱷᱮᱞᱳᱰ ᱛᱩᱯᱩᱫ ᱨᱮᱠᱚ ᱟᱬᱜᱚᱱ ᱠᱟᱱᱟ ᱤᱱᱰᱤᱭᱟ᱾ ᱤᱱᱰᱤᱭᱟᱱ ᱥᱠᱣᱟᱰ ᱨᱮ ᱡᱟᱦᱟᱸᱭ ᱢᱮᱱᱟᱜ ᱠᱚᱣᱟ ᱩᱱᱠᱩ ᱫᱚ ᱵᱤᱨᱟᱴ ᱠᱳᱦᱞᱤ ᱠᱮᱯᱴᱮᱱ, ᱨᱳᱦᱤᱛ ᱥᱚᱨᱢᱟ, ᱠᱮ ᱮᱞ ᱨᱟᱦᱩᱞ, ᱥᱩᱨᱭᱟ ᱠᱩᱢᱟᱨ ᱭᱟᱫᱚᱵ, ᱨᱤᱥᱚᱵᱷ ᱯᱟᱱᱛ, ᱤᱥᱟᱱ ᱠᱤᱥᱟᱱ, ᱦᱟᱨᱫᱤᱠ ᱯᱟᱱᱰᱤᱭᱟ, ᱨᱚᱵᱤᱱᱫᱨᱚ ᱡᱟᱫᱮᱡᱟ, ᱨᱟᱦᱩᱞ ᱪᱟᱦᱟᱨ, ᱨᱚᱵᱤᱪᱚᱱᱫᱨᱚᱱ ᱚᱥᱣᱤᱱ, ᱥᱟᱨᱫᱩᱞ ᱴᱷᱟᱠᱩᱨ, ᱵᱚᱨᱩᱱ ᱪᱚᱠᱨᱚᱵᱚᱨᱛᱤ, ᱡᱚᱥᱯᱨᱤᱛ ᱵᱩᱢᱨᱟ, ᱵᱷᱩᱵᱚᱱᱮᱥᱣᱚᱨ ᱠᱩᱢᱟᱨ ᱟᱨ ᱢᱳᱦᱟᱢᱢᱮᱫ ᱥᱟᱢᱤ᱾ ᱥᱴᱮᱱᱰᱵᱟᱭ ᱯᱞᱮᱭᱟᱨ ᱢᱮᱱᱟᱜ ᱠᱚᱣᱟ ᱥᱨᱮᱭᱟᱥ ᱟᱭᱭᱟᱨ, ᱫᱤᱯᱚᱠ ᱪᱟᱦᱟᱨ ᱟᱨ ᱚᱠᱥᱚᱨ ᱯᱟᱴᱮᱞ᱾ KL Rahul, Ishan ᱠᱤᱥᱟᱱ, ᱥᱟᱨᱫᱩᱞ ᱴᱷᱟᱠᱩᱨ, ᱵᱟᱨᱩᱱ ᱪᱚᱠᱨᱚᱵᱚᱨᱛᱤ ᱞᱮᱠᱟᱱ ᱯᱞᱮᱭᱟᱨ ᱟᱹᱰᱤᱜᱟᱱ ᱜᱮ ᱯᱷᱚᱨᱢ ᱨᱮᱠᱚ ᱧᱮᱞᱚᱜ ᱠᱟᱱᱟ᱾ ᱤᱱᱰᱤᱭᱟᱱ ᱯᱨᱤᱢᱤᱭᱟᱨ ᱞᱤᱜᱽ ᱨᱮᱦᱚᱸ ᱟᱠᱚᱣᱟᱜ ᱵᱷᱟᱜᱮ ᱯᱟᱨᱯᱷᱚᱨᱢᱮᱱᱥ ᱧᱮᱞ ᱧᱟᱢ ᱞᱮᱱᱟ᱾ ᱵᱤᱨᱟᱴ ᱠᱳᱦᱞᱤ ᱠᱟᱹᱴᱤᱡ ᱚᱯᱷ ᱯᱷᱚᱨᱢ ᱨᱮ ᱧᱮᱞᱚᱜ ᱠᱟᱱᱟ, ᱢᱮᱱᱠᱷᱟᱱ ᱩᱱᱤ ᱪᱮᱛᱟᱱ ᱦᱚᱸ ᱵᱷᱚᱨᱥᱟ ᱠᱚ ᱫᱚᱦᱚ ᱟᱠᱟᱫᱟ ᱴᱤᱢ ᱢᱮᱱᱮᱡᱢᱮᱱᱴ᱾ T20 ᱨᱮᱱᱟᱜ ᱨᱮᱝᱠᱤᱝ ᱨᱮ ᱤᱱᱰᱤᱭᱟ ᱱᱤᱛ ᱫᱚᱥᱟᱨ ᱨᱮ ᱢᱮᱱᱟᱜ ᱠᱚᱣᱟ᱾ ᱛᱮᱥᱟᱨ ᱨᱮᱜᱮ ᱢᱮᱱᱟᱜ ᱠᱚᱣᱟ ᱯᱟᱠᱤᱥᱛᱟᱱ, ᱯᱩᱭᱞᱩ ᱨᱮ ᱤᱝᱞᱮᱱᱰ᱾ ᱵᱮᱴᱤᱝ ᱨᱮᱝᱠᱤᱝ ᱢᱩᱫᱽᱨᱮ ᱵᱤᱨᱟᱴ ᱠᱳᱦᱞᱤ ᱯᱩᱱᱟᱹᱜ ᱨᱮ ᱟᱨ KL Rahul ᱛᱩᱨᱩᱭ ᱟᱱᱟᱝ ᱴᱷᱟᱶ ᱨᱮ ᱢᱮᱱᱟᱜ ᱟᱠᱟᱫᱮᱭᱟ᱾ ᱯᱟᱠᱤᱥᱛᱟᱱ ᱨᱮᱱ ᱵᱮᱴᱥᱢᱮᱱ ᱵᱟᱵᱟᱨ ᱟᱡᱚᱢ ᱫᱚᱥᱟᱨ ᱴᱷᱟᱶ ᱨᱮ ᱢᱮᱱᱟᱭᱟ᱾ ᱯᱟᱠᱤᱥᱛᱟᱱ ᱨᱮᱱ ᱟᱨ ᱢᱤᱫ ᱵᱮᱴᱥᱢᱮᱱ ᱢᱚᱦᱚᱢᱢᱚᱫ ᱨᱤᱡᱣᱟᱱ ᱮᱭᱟᱭ ᱟᱱᱟᱝ ᱴᱷᱟᱶ ᱨᱮ ᱢᱮᱱᱟᱭᱟ᱾ ᱵᱚᱞᱤᱝ ᱨᱮᱝᱠᱤᱝ ᱨᱮ ᱤᱱᱰᱤᱭᱟ ᱟᱨ ᱯᱟᱠᱤᱥᱛᱟᱱ ᱨᱮᱱ ᱚᱠᱚᱭ ᱵᱚᱞᱟᱨ ᱦᱚᱸ ᱴᱚᱯ 10 ᱨᱮ ᱵᱟᱹᱱᱩᱜ ᱠᱚᱣᱟ ᱟᱨ ᱚᱞᱨᱟᱣᱩᱱᱰᱟᱨ ᱨᱮᱝᱠᱤᱝ ᱨᱮᱦᱚᱸ ᱵᱟᱹᱱᱩᱜ ᱠᱚᱣᱟ᱾ ᱱᱤᱛ ᱫᱷᱟᱹᱵᱤᱡ ᱛᱮ ᱵᱟᱱᱟᱨ ᱴᱤᱢ ᱢᱩᱫᱽᱨᱮ ᱤᱨᱟᱹᱞ ᱜᱚᱴᱟᱝ T20 ᱦᱩᱭ ᱟᱠᱟᱱᱟ᱾ ᱚᱱᱟ ᱢᱩᱫᱽᱨᱮ ᱤᱱᱰᱤᱭᱟ ᱮᱭᱟᱭ ᱫᱷᱟᱣ ᱟᱨ ᱯᱟᱠᱤᱥᱛᱟᱱ ᱢᱤᱫ ᱫᱷᱟᱣ ᱠᱚ ᱡᱤᱛᱠᱟᱹᱨ ᱟᱠᱟᱱᱟ᱾ ᱯᱩᱭᱞᱩ ᱵᱮᱴᱤᱝ ᱠᱟᱛᱮ ᱤᱱᱰᱤᱭᱟ ᱯᱮ ᱫᱷᱟᱣ ᱟᱨ ᱫᱚᱥᱟᱨ ᱤᱱᱤᱝᱥ ᱨᱮ ᱵᱮᱴᱤᱝ ᱦᱮᱡ ᱠᱟᱛᱮ ᱤᱱᱰᱤᱭᱟ ᱯᱩᱱ ᱫᱷᱟᱣ ᱟᱨ ᱯᱟᱠᱤᱥᱛᱟᱱ ᱢᱤᱫ ᱫᱷᱟᱣ ᱠᱚ ᱡᱤᱛᱠᱟᱹᱨ ᱟᱠᱟᱱᱟ᱾ ᱯᱟᱠᱤᱥᱛᱟᱱ ᱥᱠᱣᱟᱰ ᱨᱮ ᱡᱟᱦᱟᱸᱭ ᱢᱮᱱᱟᱜ ᱠᱚᱣᱟ ᱩᱱᱠᱩ ᱫᱚ ᱵᱟᱵᱟᱨ ᱟᱡᱚᱢ ᱠᱮᱯᱴᱮᱱ, ᱥᱟᱫᱟᱵ ᱠᱷᱟᱱ ᱵᱷᱟᱭᱤᱥ ᱠᱮᱯᱴᱮᱱ, ᱟᱥᱤᱯ ᱟᱞᱤ, ᱯᱷᱚᱠᱚᱨ ᱡᱟᱢᱟᱱ, ᱦᱟᱭᱫᱟᱨ ᱟᱞᱤ, ᱦᱟᱨᱤᱥ ᱨᱚᱯᱷ, ᱦᱟᱥᱟᱱ ᱟᱞᱤ, ᱤᱢᱟᱫ ᱣᱟᱥᱤᱢ, ᱢᱚᱦᱚᱢᱢᱚᱫ ᱦᱟᱯᱷᱤᱡ, ᱢᱚᱦᱚᱢᱢᱚᱫ ᱱᱚᱣᱟᱡᱽ, ᱢᱚᱦᱚᱢᱢᱚᱫ ᱨᱤᱡᱣᱟᱱ, ᱢᱚᱦᱚᱢᱢᱚᱫ ᱣᱟᱥᱤᱢ, ᱥᱚᱨᱯᱷᱨᱟᱡᱽ ᱟᱦᱢᱮᱫ, ᱥᱟᱦᱤᱱ ᱥᱟᱦ ᱟᱯᱷᱨᱤᱫᱤ᱾ ᱥᱳᱭᱮᱵ ᱢᱟᱞᱤᱠ ᱟᱨ ᱥᱳᱭᱮᱵ ᱢᱟᱠᱥᱩᱫ᱾ ᱤᱱᱰᱤᱭᱟ 2007 2007 ᱥᱮᱨᱢᱟ ᱟᱨ ᱯᱟᱠᱤᱥᱛᱟᱱ 2009 2009 ᱥᱮᱨᱢᱟ ᱨᱮ T20 world ᱠᱟᱯ ᱪᱟᱢᱯᱤᱭᱟᱱ ᱠᱚ ᱵᱮᱱᱟᱣ ᱞᱮᱱᱟ᱾ ᱯᱟᱠᱤᱥᱛᱟᱱ ᱨᱮᱱ ᱵᱮᱴᱥᱢᱮᱱ ᱟᱨ ᱠᱮᱯᱴᱮᱱ ᱵᱟᱵᱚᱨ ᱟᱡᱚᱢ ᱦᱚᱸ ᱟᱹᱰᱤ ᱜᱟᱱ ᱜᱮ ᱯᱷᱚᱨᱢ ᱨᱮ ᱢᱮᱱᱟᱭᱟ᱾ ᱢᱚᱦᱚᱢᱢᱚᱫ ᱨᱤᱡᱣᱟᱱ, ᱥᱟᱦᱤᱱ ᱟᱯᱷᱨᱤᱫᱤ, ᱦᱟᱥᱟᱱ ᱟᱞᱤ, ᱢᱚᱦᱚᱢᱢᱚᱫ ᱦᱟᱯᱷᱤᱡ ᱞᱮᱠᱟᱱ ᱯᱞᱮᱭᱟᱨ ᱦᱚᱸ ᱢᱮᱱᱟᱜ ᱠᱚᱣᱟ, ᱡᱟᱦᱟᱸᱭ ᱠᱷᱮᱞ ᱨᱮᱱᱟᱜ ᱥᱤᱪᱩᱭᱮᱥᱚᱱ ᱜᱮᱠᱚ ᱯᱟᱞᱴᱟᱣ ᱫᱟᱲᱮᱭᱟᱜᱼᱟ᱾ ᱱᱩᱠᱩ ᱪᱮᱛᱟᱱ ᱵᱷᱚᱨ ᱠᱟᱛᱮ ᱜᱮ ᱯᱟᱠᱤᱥᱛᱟᱱ ᱠᱷᱮᱞᱳᱰ ᱛᱩᱯᱩ ᱨᱮᱠᱚ ᱟᱬᱜᱚᱱ ᱠᱟᱱᱟ᱾ ᱯᱚᱞᱤᱴᱤᱠᱟᱞ ᱤᱥᱩ ᱠᱷᱟᱹᱛᱤᱨ ᱜᱮ ᱟᱭᱢᱟ ᱫᱤᱱ ᱠᱷᱚᱱ ᱤᱱᱰᱤᱭᱟ ᱟᱨ ᱯᱟᱠᱤᱥᱛᱟᱱ ᱢᱩᱫᱽᱨᱮ ᱠᱷᱮᱞ ᱵᱟᱝ ᱦᱩᱭ ᱟᱠᱟᱱᱟ᱾ ᱥᱩᱫᱷᱩ ᱢᱟᱨᱟᱝ ᱢᱟᱨᱟᱝ ᱴᱩᱨᱱᱟᱢᱮᱱᱴ ᱨᱮᱜᱮ ᱠᱷᱮᱞᱳᱰ ᱛᱩᱯᱩ ᱨᱮᱠᱤᱱ ᱟᱬᱜᱚ ᱟᱠᱟᱱᱟ ᱢᱤᱫ ᱥᱟᱶᱛᱮ᱾ ᱱᱤᱛ ᱫᱷᱟᱹᱵᱤᱡ ᱛᱮ T20 world ᱠᱟᱯ ᱨᱮ ᱢᱚᱬᱮ ᱫᱷᱟᱣ ᱠᱤᱱ ᱠᱷᱮᱞ ᱟᱠᱟᱫᱟ ᱵᱟᱱᱟᱨ ᱴᱤᱢ᱾ ᱯᱩᱱ ᱫᱷᱟᱣ ᱜᱮᱠᱚ ᱡᱤᱛᱠᱟᱹᱨ ᱟᱠᱟᱱᱟ ᱤᱱᱰᱤᱭᱟ᱾ ᱢᱤᱫᱴᱤᱡ ᱢᱮᱪ ᱰᱨᱚ ᱞᱮᱱᱟ, ᱯᱟᱠᱤᱥᱛᱟᱱ ᱢᱤᱫ ᱫᱷᱟᱣ ᱦᱚᱸ ᱵᱟᱝ ᱠᱚ ᱫᱟᱲᱮ ᱟᱠᱟᱱᱟ᱾ ᱱᱤᱛ ᱫᱷᱟᱹᱵᱤᱡ ᱛᱮ ᱡᱷᱚᱛᱚ ᱣᱟᱨᱞᱰ ᱠᱟᱯ ᱨᱮᱜᱮ ᱤᱱᱰᱤᱭᱟ ᱟᱹᱣᱨᱤ ᱠᱚ ᱦᱟᱨᱟᱜᱼᱟ ᱯᱟᱠᱤᱥᱛᱟᱱ ᱴᱷᱮᱱ᱾ ᱥᱠᱳᱨ ᱞᱟᱭᱤᱱ ᱢᱮᱱᱟᱜᱼᱟ 12-0᱾ ᱱᱤᱭᱟᱹ ᱫᱷᱟᱣ ᱡᱟᱦᱟᱸ T20 world ᱠᱟᱯ ᱢᱮᱪ ᱦᱩᱭᱩᱜ ᱠᱟᱱᱟ, ᱚᱱᱟᱨᱮ ᱯᱟᱠᱤᱥᱛᱟᱱ ᱨᱮᱱ ᱵᱚᱞᱤᱝ ᱭᱩᱱᱤᱴ ᱟᱹᱰᱤ ᱠᱮᱴᱮᱡ ᱜᱮᱭᱟ᱾ ᱩᱱᱠᱩᱣᱟᱜ ᱵᱚᱞᱤᱝ ᱛᱮ ᱤᱱᱰᱤᱭᱟᱣᱟᱜ ᱵᱮᱴᱤᱝ ᱞᱟᱭᱤᱱ ᱟᱯ ᱞᱟᱸᱫᱩᱲ ᱫᱟᱲᱮᱭᱟᱜᱼᱟ᱾ ᱥᱟᱦᱤᱱ ᱟᱯᱷᱨᱤᱫᱤ, ᱦᱟᱥᱟᱱ ᱟᱞᱤ, ᱦᱟᱨᱤᱥ ᱨᱚᱯᱷ, ᱥᱟᱫᱟᱵ ᱠᱷᱟᱱ ᱞᱮᱠᱟᱱ ᱣᱟᱨᱞᱰ ᱠᱞᱟᱥ ᱵᱚᱞᱟᱨ ᱢᱮᱱᱟᱜ ᱠᱚᱣᱟ ᱚᱱᱟ ᱴᱤᱢ ᱨᱮ᱾ ᱤᱱᱠᱟᱢᱤᱝ ᱰᱮᱞᱤᱵᱷᱟᱨᱤ ᱵᱤᱨᱩᱫᱽ ᱨᱮ ᱣᱤᱠᱱᱮᱥ ᱢᱮᱱᱟᱜ ᱛᱟᱹᱠᱤᱱᱟ ᱠᱮ ᱮᱞ ᱨᱟᱦᱩᱞ ᱟᱨ ᱨᱳᱦᱤᱛ ᱥᱚᱨᱢᱟ᱾ ᱩᱱᱠᱤᱱ ᱵᱤᱨᱩᱫᱽ ᱨᱮ ᱟᱹᱰᱤ ᱰᱮᱧᱡᱟᱨ ᱵᱮᱱᱟᱣ ᱫᱟᱲᱮᱭᱟᱜᱼᱟᱭ ᱥᱟᱦᱤᱱ ᱟᱯᱷᱨᱤᱫᱤ᱾ ᱤᱱᱰᱤᱭᱟᱣᱟᱜ ᱡᱟᱦᱟᱸ ᱞᱟᱭᱤᱱ ᱟᱯ ᱢᱮᱱᱟᱜᱼᱟ, ᱚᱱᱟᱨᱮ ᱧᱮᱞ ᱟᱠᱟᱱᱟ ᱢᱚᱬᱮ ᱜᱚᱴᱟᱝ ᱜᱮ ᱡᱮᱱᱩᱭᱤᱱ ᱵᱚᱞᱟᱨ ᱢᱮᱱᱟᱜ ᱠᱚᱣᱟ᱾ ᱤᱱᱰᱤᱭᱟ ᱨᱮᱱ ᱦᱟᱨᱫᱤᱠ ᱯᱟᱱᱰᱤᱭᱟᱣᱟᱜ ᱤᱱᱡᱩᱨᱤ ᱛᱟᱭᱚᱢ ᱠᱷᱚᱱ ᱥᱤᱠᱥ ᱵᱚᱞᱟᱨ ᱨᱮᱱᱟᱜ ᱚᱵᱷᱟᱵᱽ ᱧᱮᱞᱚᱜ ᱠᱟᱱᱟ᱾ ᱱᱚᱣᱟ ᱦᱚᱸ ᱢᱤᱫᱴᱤᱡ ᱠᱟᱨᱚᱱ ᱦᱩᱭ ᱫᱟᱲᱮᱭᱟᱜᱼᱟ ᱯᱟᱠᱤᱥᱛᱟᱱ ᱴᱷᱮᱱ ᱠᱚ ᱦᱟᱨᱟᱣ ᱫᱟᱲᱮᱭᱟᱜᱼᱟ ᱤᱱᱰᱤᱭᱟ᱾ ᱯᱟᱠᱤᱥᱛᱟᱱ ᱨᱮᱱ ᱵᱮᱴᱥᱢᱮᱱ ᱯᱷᱟᱠᱟᱨ ᱡᱟᱢᱟᱱ ᱦᱚᱸ ᱯᱷᱚᱨᱢ ᱨᱮ ᱢᱮᱱᱟᱜ ᱟᱠᱟᱫᱮᱭᱟ, ᱡᱟᱦᱟᱸ ᱛᱤᱨᱮᱜᱮ ᱠᱷᱮᱞ ᱨᱮᱱᱟᱜ ᱵᱟᱡᱤ ᱯᱟᱞᱴᱟᱣ ᱫᱟᱲᱮᱭᱟᱜᱼᱟ᱾ ᱣᱟᱨᱢ ᱟᱯ ᱢᱮᱪ ᱨᱮ ᱡᱟᱢᱟᱱ 24 ᱵᱚᱞ, 24 ᱵᱚᱞ ᱠᱷᱮᱞ ᱠᱟᱛᱮ 46, 46 ᱨᱟᱱ ᱵᱮᱱᱟᱣ ᱞᱮᱫᱟᱭ᱾ ᱟᱨ ᱢᱤᱫ ᱢᱮᱪ ᱨᱮ 28, 28 ᱵᱚᱞ ᱠᱷᱮᱞ ᱠᱟᱛᱮ 52, 52 ᱨᱟᱱ ᱵᱮᱱᱟᱣ ᱞᱮᱫᱟᱭ᱾ ᱩᱱᱤᱭᱟᱜ ᱥᱴᱨᱟᱭᱤᱠ ᱨᱮᱴ ᱟᱹᱰᱤ ᱵᱷᱟᱜᱮ ᱜᱮᱛᱟᱭᱟ᱾ ᱟᱡ ᱡᱩᱫᱤ ᱡᱟᱹᱥᱛᱤ ᱚᱠᱛᱚ ᱫᱷᱟᱹᱵᱤᱡ ᱴᱤᱠᱟᱹᱣ ᱛᱟᱦᱮᱱᱟᱭ, ᱮᱱᱠᱷᱟᱱ ᱢᱩᱥᱠᱤᱞ ᱨᱮᱠᱚ ᱯᱟᱲᱟᱣ ᱫᱟᱲᱮᱭᱟᱜᱼᱟ ᱤᱱᱰᱤᱭᱟ᱾ ᱱᱤᱭᱟᱹ ᱞᱟᱦᱟ ᱤᱱᱰᱤᱭᱟ ᱟᱨ ᱯᱟᱠᱤᱥᱛᱟᱱ ᱢᱩᱫᱽᱨᱮ ᱣᱟᱨᱞᱰ ᱠᱟᱯ 2019 ᱨᱮᱱᱟᱜ ᱜᱨᱩᱯ ᱥᱴᱮᱡᱽ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ᱾ ᱚᱱᱟ ᱢᱮᱪ ᱨᱮᱦᱚᱸ ᱤᱱᱰᱤᱭᱟ ᱠᱚ ᱡᱤᱛᱠᱟᱹᱨ ᱞᱮᱱᱟ᱾ ᱤᱱᱰᱤᱭᱟ ᱯᱟᱠᱤᱥᱛᱟᱱ ᱢᱮᱪ ᱢᱟᱱᱮ ᱜᱮ ᱟᱹᱰᱤ ᱦᱟᱭ ᱴᱮᱱᱥᱚᱱ ᱨᱮᱱᱟᱜ ᱢᱮᱪ᱾ ᱤᱱᱰᱤᱭᱟᱱ ᱠᱨᱤᱠᱮᱴ ᱠᱟᱣᱩᱱᱥᱤᱞ ᱨᱮᱱᱟᱜ ᱤᱵᱷᱮᱱᱴ ᱨᱮ ᱯᱮ ᱫᱷᱟᱣ ᱜᱮ ᱯᱟᱠᱤᱥᱛᱟᱱ ᱴᱷᱮᱱ ᱠᱷᱚᱱ ᱦᱟᱨᱟᱣ ᱦᱚᱪᱚ ᱟᱠᱟᱱᱟ ᱠᱚ ᱤᱱᱰᱤᱭᱟ᱾ ᱚᱱᱟ ᱡᱷᱚᱛᱚ ᱤᱵᱷᱮᱱᱴ ᱜᱮ ᱪᱟᱢᱯᱤᱭᱟᱱᱥ ᱴᱨᱚᱯᱷᱤ ᱨᱮᱱᱟᱜ᱾ ᱱᱤᱭᱟᱹ ᱫᱷᱟᱣ ᱨᱮᱱᱟᱜ T20 world ᱠᱟᱯ ᱢᱮᱪ ᱨᱮ ᱟᱬᱜᱚ ᱞᱟᱦᱟ ᱵᱟᱱᱟᱨ ᱴᱤᱢ ᱜᱮ ᱵᱟᱨᱭᱟ ᱠᱟᱛᱮ ᱣᱟᱨᱢ ᱟᱯ ᱢᱮᱪ ᱠᱤᱱ ᱠᱷᱮᱞ ᱟᱠᱟᱫᱟ ᱟᱨ ᱵᱟᱱᱟᱨ ᱴᱤᱢ ᱜᱮ ᱵᱷᱟᱜᱮ ᱯᱷᱚᱨᱢ ᱨᱮᱠᱤᱱ ᱧᱮᱞᱚᱜ ᱠᱟᱱᱟ᱾ ᱯᱟᱠᱤᱥᱛᱟᱱ ᱯᱩᱭᱞᱩ ᱣᱟᱨᱢ ᱟᱯ ᱢᱮᱪ ᱨᱮ ᱣᱮᱥᱴ ᱤᱱᱰᱤᱡᱽ ᱠᱚ ᱦᱟᱨᱟᱣ ᱞᱮᱫ ᱠᱚᱣᱟ᱾ ᱫᱚᱥᱟᱨ ᱣᱟᱨᱢ ᱟᱯ ᱢᱮᱪ ᱨᱮ ᱥᱟᱣᱩᱛᱷ ᱟᱯᱷᱨᱤᱠᱟ ᱴᱷᱮᱱ ᱠᱷᱚᱱ ᱢᱩᱪᱟᱹᱫ ᱵᱚᱞ ᱨᱮᱠᱚ ᱦᱟᱨᱟᱣ ᱦᱚᱪᱚ ᱞᱮᱱᱟ, ᱢᱮᱱᱠᱷᱟᱱ ᱚᱱᱟ ᱢᱮᱪ ᱦᱚᱸᱠᱚ ᱡᱤᱛᱠᱟᱹᱨ ᱠᱚ᱾ ᱱᱚᱛᱮ ᱤᱱᱰᱤᱭᱟ ᱯᱩᱭᱞᱩ ᱣᱟᱨᱢ ᱟᱯ ᱢᱮᱪ ᱨᱮ ᱤᱝᱞᱮᱱᱰ ᱟᱨ ᱫᱚᱥᱟᱨ ᱣᱟᱨᱢ ᱟᱯ ᱢᱮᱪ ᱨᱮ ᱚᱥᱴᱨᱮᱞᱤᱭᱟ ᱠᱚ ᱦᱟᱨᱟᱣ ᱠᱟᱱᱟ᱾ ᱡᱟᱢᱢᱩ ᱠᱟᱥᱢᱤᱨ ᱨᱮ ᱦᱟᱞᱮ ᱜᱮ ᱡᱚᱝᱜᱤ ᱦᱟᱢᱞᱟ ᱛᱟᱭᱚᱢ ᱤᱱᱰᱤᱭᱟ ᱨᱮᱱ ᱟᱭᱢᱟ ᱯᱚᱞᱤᱴᱤᱠᱟᱞ ᱯᱟᱨᱴᱤ, ᱯᱚᱞᱤᱴᱤᱠᱟᱞ ᱞᱤᱰᱟᱨ ᱱᱚᱣᱟ ᱢᱮᱪ ᱵᱟᱹᱛᱤᱞ ᱨᱮᱱᱟᱜ ᱫᱟᱹᱵᱤ ᱠᱚ ᱨᱟᱠᱟᱵ ᱞᱮᱫᱟ᱾ ᱡᱟᱢᱢᱩ ᱠᱟᱥᱢᱤᱨ ᱨᱮ ᱡᱟᱦᱟᱸ ᱞᱮᱠᱟ ᱮᱴᱠᱮᱴᱚᱬᱮ ᱪᱟᱞᱟᱜ ᱠᱟᱱᱟ, ᱡᱟᱦᱟᱸ ᱞᱮᱠᱟ ᱵᱤᱵᱟᱹᱫ ᱦᱩᱭᱩᱜ ᱠᱟᱱᱟ, ᱣᱟᱨᱞᱰ ᱥᱟᱢᱤᱴ ᱠᱚᱨᱮ ᱦᱚᱸ ᱚᱱᱟ ᱨᱮᱱᱟᱜ ᱠᱟᱛᱷᱟ ᱨᱟᱠᱟᱵ ᱟᱠᱟᱱᱟ᱾ ᱡᱟᱦᱟᱸ ᱛᱤᱱᱟᱹᱜ ᱡᱚᱝᱜᱤ ᱦᱟᱢᱞᱟ ᱦᱩᱭᱩᱜ ᱠᱟᱱᱟ ᱤᱱᱰᱤᱭᱟ ᱨᱮ, ᱩᱱᱠᱩ ᱥᱟᱱᱟᱢ ᱡᱚᱝᱜᱤ ᱜᱮ ᱯᱟᱠᱤᱥᱛᱟᱱ ᱞᱮᱠᱟᱛᱮ ᱠᱚ ᱵᱚᱞᱚᱱ ᱠᱟᱱᱟ᱾ ᱯᱟᱠᱤᱥᱛᱟᱱᱟᱜ ᱜᱚᱲᱚ ᱥᱚᱯᱚᱦᱚᱫ ᱦᱚᱸᱠᱚ ᱧᱟᱢ ᱮᱫᱟ᱾ ᱢᱮᱱᱠᱷᱟᱱ ᱤᱱᱴᱟᱨᱱᱮᱥᱱᱟᱞ ᱠᱨᱤᱠᱮᱴ ᱠᱟᱣᱩᱱᱥᱤᱞ ᱥᱟᱯ ᱠᱚ ᱞᱟᱹᱭ ᱟᱠᱟᱫᱟ, ᱠᱷᱮᱞ ᱨᱮᱫᱚ ᱱᱚᱣᱟ ᱯᱚᱞᱤᱴᱤᱠᱟᱞ ᱤᱥᱩ ᱠᱚᱫᱚ ᱵᱟᱠᱚ ᱧᱮᱞᱟ᱾ ᱱᱤᱛ ᱵᱟᱱᱟᱨ ᱫᱤᱥᱚᱢ ᱨᱮᱱ ᱦᱚᱲ ᱜᱮ ᱛᱟᱺᱜᱤ ᱨᱮ ᱢᱮᱱᱟᱜ ᱠᱚᱣᱟ ᱤᱱᱰᱤᱭᱟ ᱯᱟᱠᱤᱥᱛᱟᱱ ᱢᱮᱪ ᱧᱮᱞ ᱞᱟᱹᱜᱤᱫ᱾ ᱚᱠᱟ ᱫᱤᱥᱚᱢ ᱠᱚ ᱨᱟᱜᱟ ᱟᱨ ᱚᱠᱟ ᱫᱤᱥᱚᱢ ᱨᱮᱱ ᱦᱚᱲ ᱨᱟᱹᱥᱠᱟᱹ ᱛᱮᱠᱚ ᱢᱟᱛᱟᱜᱼᱟ, ᱚᱱᱟ ᱜᱮ ᱱᱤᱛ ᱫᱚ ᱧᱮᱞ ᱨᱮᱱᱟᱜ᱾ बस ये हमेशा की तरह हाई वोल्टेज मैच है। अभी तक के इतिहास गवाह है कि टी20 वर्ल्ड कप में टीम इंडिया की एक भी पाकिस्तान के अगेंस्ट हार नहीं हुई और हम पूरी जोश के साथ इंडिया से आए हैं और टीम इंडिया को इस बार अच्छे परफॉर्मेंस है और हम चाहते हैं कि इस बार 2007 की जीत टीम इंडिया करे रिपीट। कैसे जाएगा? नहीं, हमेशा की तरह विराट कोहली जी का पाकिस्तान के अगेंस्ट अच्छा स्कोर रहा है। कल भी हम चाहेंगे कि तेज तर्रार खेल कर एक विशाल स्कोर की तरफ, अगर पहले बैटिंग आती है तो विशाल स्कोर की तरफ बनाए और उसमें अच्छा योगदान रहे विराट कोहली जी का, जो हमेशा रहा है, और टीम इंडिया ये जितने हाई वोल्टेज कहे जा रहे हैं मैच को आसान जीत बनाए। और फाइनली फैंस वापस आ रहे हैं स्टेडियम्स में, आप लोग भी वापस आ रहे हो, वो कैसा खुशी का मौका है? नहीं, ये मौका तो हमेशा मिलता है और इस बार टी20 वर्ल्ड कप ऑस्ट्रेलिया में होनी थी, लेकिन इधर से उधर से कैंसिल होकर पुनः ये दुबई में शिफ्ट हुई, क्योंकि दुबई एक स्पोर्ट्स का हब है। इस प्रकार मुझे भी दुबई आने को मौका मिला और टीम इंडिया को चीयर करने के लिए। और ये शंखनाद करेंगे टीम की जीत के लिए। ये शंख नहीं, ये है जंग ऐलान, टीम इंडिया सबसे महान। ही अच्छा चल रहा है। इंडिया पाकिस्तान का मैच हो रहा है, बड़ा मज़ा आ रहा है। कोई भी जीते, मुझे वो नहीं है, क्रिकेट है और इंडिया पाकिस्तान का मैच आ रहा है, मैं बहुत मज़ा कर रहा हूँ। यही मैच अगर इंडिया या पाकिस्तान में होता, और हैप्पी होते, क्योंकि गरीब आदमी दुबई नहीं आ सकता। वो क्या है, इंडिया हो या पाकिस्तान, तो ये गरीबों का गेम है। तो प्लीज इंडिया और पाकिस्तान में ही करवाओ, दुबई से हमारा कोई वास्ता नहीं है क्रिकेट से। आपका फेवरेट एमएस धोनी इस बार एमएस धोनी, कम बैक धोनी, तेरी टी शर्ट बनाया है और अल्लाह उसको हमेशा कामयाब करे। लेकिन फिर भी दिल से दुआ है पाकिस्तान जीते, बट I love Dhoni. और विराट कोहली? विराट कोहली सब अच्छे, रोहित शर्मा, ये तीनों बहुत अच्छे हैं, लेकिन धोनी नंबर 1। और पाकिस्तान की तरफ से कौन रहेगा गेम चेंजर? बाबर आजम है इंशाल्लाह। बट पाकिस्तान से कोई ना कोई अच्छा खेलते कल मैच जिता देगा, एक उम्मीद है, उम्मीद है कि पाकिस्तान जीत जाए। बड़े सालों के बाद पाकिस्तान की आवाम तो भी हैप्पी होने दो यार। और फाइनली चाचा? फाइनल इंडिया पाकिस्तान का दोबारा होगा, आईसीसी वाले भी कमाएंगे और हम लोग भी इंजॉय करेंगे। इंडियन आवाम तो मेरा प्यार, from my heart, I love you all Indian people, I love you. जीतेगा भाई, जीतेगा, पाकिस्तान जीतेगा। धोनी, I love you. बोली तेरा गाँव बड़ा प्यारा, मैं तो गया मारा, इंडिया लव you. बहुत ही अच्छी फीलिंग है, क्योंकि माही सर स्पेशली टीम इंडिया में है मेंटोर के रूप में, और उनका रहना तो समझो, कहते हैं ना, कैप्टन थे तब भी टीम इंडिया के लिए आईसीसी ट्रॉफी जिताई हैं। अब मेंटोर के रूप में टीम के साथ है, तो टीम को बड़ा फ़ायदा होने वाला है। और रिसेंटली अभी सीएसके फाइनल भी चेन्नई सुपर किंग जीती और धोनी कैप्टनसी में। तो इंडिया टीम डेफिनेटली, ये मैच पहला ही मैच हाई वोल्टेज मैच है इंडिया पाकिस्तान का, और स्पेशली धोनी सर भी हैं और पूरा टीम एकजुट है और अच्छा खेलेगी टीम। तो मैं यही कहूँगा, इंडिया पाकिस्तान का मैच बहुत बेस्ट होने वाला है और हमारी टीम अभी से, मैं बोलता हूँ, आगाज़ कर दी। फाइनल हमारी टीम ही खेलेगी और कल का मैच बहुत अच्छा है, तो उनके लिए मैं बेस्ट विशेस देना चाहता हूँ, स्पेशली विराट के लिए, क्योंकि उनकी लास्ट कैप्टनसी है और उनके लिए टीम अच्छा खेले और विराट सर के हाथ में भी एक ट्रॉफी आए आईसीसी की, जो क्या धोनी सर के रहते हुए और सब पूरे टीम मैनेजमेंट एकजुट होके उनके लिए एक ट्रॉफी ये दिला दे तो बहुत ही अच्छा रहेगा, क्योंकि उनको भी एक यादगार कि मेरी कैप्टनसी में ये आईसीसी ट्रॉफी आई है, वो भी टी20 वर्ल्ड कप की। तो मैं बेस्ट विशेज़ भेजता हूँ टीम इंडिया को, स्पेशली इंडिया पाकिस्तान के मैच में। तो मैं बस यही कहूँगा, जीतेगा भाई जीतेगा, इंडिया जीतेगा, भारत माता की जय। India, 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 India. Bharat माता की जय। जीतेगा भाई जीतेगा, पाकिस्तान जीतेगा, पाकिस्तान जीतेगा। धोनी, I love you. Super 12 ᱨᱮᱱᱟᱜ ᱯᱳᱭᱞᱳ ᱢᱮᱪ ᱨᱮ ᱥᱟᱣᱩᱛᱷ ᱟᱯᱷᱨᱤᱠᱟ ᱴᱷᱮᱱ ᱠᱷᱚᱱ ᱢᱚᱬᱮ ᱜᱚᱴᱟᱝ ᱩᱭᱠᱮᱴ ᱛᱮᱠᱚ ᱡᱤᱛᱠᱟᱹᱨ ᱞᱮᱱᱟ ᱚᱥᱴᱨᱮᱞᱤᱭᱟ᱾ 4 ᱳᱵᱷᱟᱨ ᱵᱚᱞ ᱠᱟᱛᱮ 9 ᱨᱟᱱ ᱮᱢ ᱞᱮᱫᱟᱭ ᱚᱥᱴᱨᱮᱞᱤᱭᱟ ᱨᱮᱱ ᱯᱷᱟᱥᱴ ᱵᱚᱞᱟᱨ ᱡᱚᱥ ᱦᱮᱡᱮᱞᱣᱩᱰ ᱟᱨ ᱵᱟᱨᱭᱟ ᱩᱭᱠᱮᱴ ᱦᱟᱛᱟᱣ ᱞᱮᱫᱟᱭ᱾ ᱩᱱᱤᱜᱮ ᱯᱞᱮᱭᱟᱨ ᱚᱯᱷ the match ᱵᱟᱪᱷᱱᱟᱣ ᱞᱮᱱᱟᱭ᱾ ᱟᱵᱩᱫᱷᱟᱵᱤ ᱨᱮᱱᱟᱜ ᱥᱮᱠᱷ ᱡᱟᱭᱮᱫ ᱥᱴᱮᱰᱤᱭᱟᱢ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱚᱥᱴᱨᱮᱞᱤᱭᱟ ᱟᱨ ᱥᱟᱣᱩᱛᱷ ᱟᱯᱷᱨᱤᱠᱟ᱾ ᱚᱥᱴᱨᱮᱞᱤᱭᱟ ᱴᱚᱥ ᱫᱟᱲᱮ ᱠᱟᱛᱮ ᱯᱩᱭᱞᱩ ᱵᱚᱞᱤᱝ ᱠᱚ ᱦᱟᱛᱟᱣ ᱞᱮᱫᱟ᱾ ᱥᱟᱣᱩᱛᱷ ᱟᱯᱷᱨᱤᱠᱟ ᱵᱮᱴᱤᱝ ᱦᱮᱡ ᱠᱟᱛᱮ 20 ᱳᱵᱷᱟᱨ ᱨᱮ 118, 118 ᱨᱟᱱ ᱜᱮᱠᱚ ᱵᱮᱱᱟᱣ ᱫᱟᱲᱮ ᱞᱮᱫᱟ᱾ ᱡᱚᱛᱚ ᱠᱷᱚᱱ ᱡᱟᱹᱥᱛᱤ ᱨᱟᱱ ᱵᱮᱱᱟᱣ ᱞᱮᱫᱟᱭ ᱮᱰᱮᱱ ᱢᱟᱨᱠᱨᱟᱢ, 40, 40᱾ ᱠᱟᱜᱤᱥᱳ ᱨᱟᱵᱟᱫᱟ ᱢᱩᱪᱟᱹᱫ ᱥᱮᱫ ᱦᱮᱡ ᱠᱟᱛᱮ 19, 19 ᱨᱟᱱ ᱵᱮᱱᱟᱣ ᱠᱟᱛᱮ not out ᱛᱟᱦᱮᱸ ᱠᱟᱱᱟᱭ᱾ ᱚᱥᱴᱨᱮᱞᱤᱭᱟ ᱠᱷᱚᱱ ᱡᱚᱛᱚ ᱠᱷᱚᱱ ᱵᱷᱟᱜᱮ ᱵᱚᱞ ᱠᱟᱫᱟᱭ ᱡᱚᱥ ᱦᱮᱡᱮᱞᱣᱩᱰ, ᱩᱭᱠᱮᱴ ᱦᱟᱛᱟᱣ ᱞᱮᱫᱟᱭ ᱵᱟᱨᱭᱟ᱾ ᱮᱰᱟᱢ ᱡᱟᱢᱯᱟ ᱟᱨ ᱢᱤᱪᱮᱞ ᱥᱴᱟᱨᱠ ᱦᱚᱸ ᱵᱟᱨᱭᱟ ᱠᱟᱛᱮ ᱩᱭᱠᱮᱴ ᱠᱤᱱ ᱦᱟᱛᱟᱣ ᱞᱮᱫᱟ᱾ ᱤᱱᱟᱹ ᱛᱟᱭᱚᱢ ᱚᱥᱴᱨᱮᱞᱤᱭᱟ ᱵᱮᱴᱤᱝ ᱦᱮᱡ ᱠᱟᱛᱮ 19.4 ᱳᱵᱷᱟᱨ, ᱢᱮᱱᱫᱚ 19 ᱳᱵᱷᱟᱨ ᱟᱨ ᱯᱩᱱ ᱵᱚᱞ ᱠᱷᱮᱞ ᱠᱟᱛᱮ ᱚᱱᱟ ᱴᱟᱨᱜᱮᱴ ᱠᱚ ᱯᱟᱨᱚᱢ ᱞᱮᱫᱟ᱾ ᱡᱚᱛᱚ ᱠᱷᱚᱱ ᱡᱟᱹᱥᱛᱤ ᱨᱟᱱ ᱵᱮᱱᱟᱣ ᱞᱮᱫᱟᱭ ᱥᱴᱤᱵᱷ ᱥᱢᱤᱛᱷ, 35, 35, ᱢᱟᱨᱠᱟᱥ ᱥᱴᱚᱭᱱᱤᱥ, 24, 24 ᱨᱟᱱ ᱵᱮᱱᱟᱣ ᱠᱟᱛᱮ not out ᱛᱟᱦᱮᱸ ᱠᱟᱱᱟᱭ᱾ ᱥᱟᱣᱩᱛᱷ ᱟᱯᱷᱨᱤᱠᱟ ᱨᱮᱱ ᱵᱚᱞᱟᱨ ᱮᱱᱨᱤᱪ ᱱᱚᱨᱡᱤ ᱵᱟᱨᱭᱟ, ᱛᱟᱵᱨᱮᱡ ᱥᱟᱢᱥᱤ ᱢᱤᱫᱴᱤᱡ ᱟᱨ ᱠᱮᱥᱟᱵ ᱢᱚᱦᱟᱨᱟᱡᱽ ᱦᱚᱸ ᱢᱤᱫᱴᱤᱡ ᱣᱤᱠᱮᱴ ᱦᱟᱛᱟᱣ ᱞᱮᱫᱟ᱾ ᱚᱥᱴᱨᱮᱞᱤᱭᱟ ᱨᱮᱱ ᱯᱷᱟᱥᱴ ᱵᱚᱞᱟᱨ ᱡᱚᱥ ᱦᱮᱡᱮᱞᱣᱩᱰ 4 ᱳᱵᱷᱟᱨ ᱵᱚᱞ ᱠᱟᱛᱮ 19 ᱨᱟᱱ ᱮᱢ ᱞᱮᱫᱟᱭ ᱟᱨ ᱵᱟᱨᱭᱟ ᱣᱤᱠᱮᱴ ᱦᱟᱛᱟᱣ ᱞᱮᱫᱟᱭ ᱟᱨ ᱩᱱᱤᱭᱟᱜ ᱚᱱᱟ ᱵᱚᱞᱤᱝ ᱯᱟᱨᱯᱷᱚᱨᱢᱮᱱᱥ ᱠᱷᱟᱹᱛᱤᱨ ᱜᱮ ᱯᱞᱮᱭᱟᱨ ᱚᱯᱷ the match ᱵᱟᱪᱷᱱᱟᱣ ᱞᱮᱱᱟᱭ᱾ ᱧᱮᱞ ᱠᱮᱫᱟ ᱵᱚᱱ ᱜᱞᱳᱵᱟᱞ ᱟᱯᱰᱮᱴ᱾ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱯᱚᱨᱮ ᱦᱟᱯᱛᱟ ᱟᱨᱚᱧ ᱨᱩᱣᱟᱹᱲ ᱦᱤᱡᱩᱜᱼᱟ ᱱᱚᱣᱟ ᱚᱠᱛᱚ ᱨᱮᱜᱮ᱾ ᱥᱟᱱᱟᱢ ᱠᱚᱜᱮ ᱮᱱᱠᱷᱟᱱ ᱵᱷᱟᱜᱮ ᱛᱟᱦᱮᱱ ᱯᱮ, ᱵᱮᱥ ᱛᱟᱦᱮᱱ ᱯᱮ᱾ ᱢᱟ ᱮᱱᱠᱷᱟᱱ ᱡᱚᱦᱟᱨ᱾